ᱠᱩᱢᱵᱽᱲᱩᱭᱟ, ᱥᱟᱵᱮ ᱯᱮ᱾ ᱪᱤᱠᱟᱹ, ᱪᱤᱠᱟᱹᱭᱮᱱᱟ, ᱪᱤᱠᱟᱹᱭᱮᱱᱟ? ᱥᱟᱨ, ᱥᱟᱨ, ᱱᱩᱭ ᱤᱧᱟᱹᱜ ᱯᱚᱨᱥ ᱮ ᱠᱩᱢᱵᱽᱲᱩ ᱟᱠᱟᱫ ᱛᱤᱧᱟ, ᱥᱟᱨ᱾ ᱯᱚᱨᱥ ᱮ ᱠᱩᱢᱵᱽᱲᱩ ᱠᱮᱫ? ᱦᱳᱭ᱾ ᱵᱟᱝᱟ ᱥᱟᱨ, ᱤᱧ ᱫᱚ ᱵᱟᱹᱧ ᱠᱩᱢᱵᱽᱲᱩ ᱟᱠᱟᱫᱼᱟ᱾ ᱢᱟᱱᱮ ᱱᱩᱭ ᱠᱩᱲᱤ ᱯᱚᱨᱥ ᱮ ᱠᱩᱢᱵᱽᱲᱩ ᱟᱠᱟᱫ? ᱦᱳᱭ ᱥᱟᱨ, ᱦᱳᱭ, ᱤᱧ ᱱᱚᱰᱮ ᱤᱧᱟᱹᱜ ᱯᱚᱨᱥ ᱮ ᱠᱩᱢᱵᱽᱲᱩ ᱟᱠᱟᱫ ᱛᱤᱧᱟ᱾ ᱥᱟᱹᱨᱤ? ᱦᱳᱭ ᱥᱟᱨ᱾ ᱢᱮᱫ ᱛᱮᱢ ᱧᱮᱞ ᱠᱟᱫᱮᱭᱟ? ᱢᱮᱫ ᱛᱮᱜᱮᱧ ᱧᱮᱞ ᱠᱟᱫᱮᱭᱟ ᱥᱟᱨ᱾ ᱦᱮᱸ? ᱦᱳᱭ ᱥᱟᱨ᱾ ᱱᱩᱭ ᱠᱩᱢᱵᱽᱲᱩ ᱠᱟᱜᱼᱟᱭ? ᱭᱟ, ᱱᱩᱭ ᱠᱩᱲᱤ ᱧᱮᱞ ᱛᱮᱢᱟ ᱵᱟᱭ ᱴᱷᱤᱠᱟᱹᱜ ᱠᱟᱱᱟ ᱠᱩᱢᱵᱽᱲᱩ ᱠᱩᱲᱤ ᱞᱮᱠᱟ ᱢᱟ᱾ ᱥᱟᱨ, ᱧᱮᱞ ᱜᱮ ᱚᱱᱠᱟ ᱧᱮᱞᱚᱜ ᱠᱟᱱᱟ ᱥᱟᱨ᱾ ᱭᱟ, ᱱᱩᱱ ᱟᱹᱰᱤ ᱪᱚᱨᱚᱠ ᱪᱤᱠᱟᱹᱲ ᱠᱩᱲᱤ ᱫᱚ ᱪᱤᱠᱟᱹᱛᱮ ᱠᱩᱢᱵᱽᱲᱩ ᱦᱩᱭ ᱫᱟᱲᱮᱭᱟᱜᱼᱟ? ᱪᱤᱠᱟᱹᱛᱮᱢ ᱵᱟᱲᱟᱭ ᱠᱮᱫ? ᱥᱟᱨ, ᱚᱸᱰᱮ ᱫᱚᱠᱟᱱ ᱨᱮ ᱤᱧ ᱞᱟᱹᱰᱩᱧ ᱠᱤᱨᱤᱧᱮᱫ ᱛᱟᱦᱮᱸᱫ᱾ ᱦᱮᱸ, ᱦᱮᱸ᱾ ᱛᱟᱯᱚᱨᱮ ᱠᱤᱨᱤᱧ ᱦᱩᱭ ᱠᱟᱛᱮ ᱤᱧ ᱫᱚᱠᱟᱱ ᱯᱚᱨᱥ ᱤᱧ ᱥᱟᱢᱵᱟᱣ ᱠᱮᱫᱼᱟ ᱯᱚᱠᱮᱴ ᱨᱮ᱾ ᱟᱪᱪᱷᱟ, ᱟᱪᱪᱷᱟ᱾ ᱛᱟᱯᱚᱨᱮ, ᱦᱮᱸ, ᱚᱱᱟᱧ ᱟᱹᱜᱩᱭ ᱵᱟᱲᱟᱭ ᱛᱮᱫᱚ, ᱦᱮᱸ, ᱱᱩᱭ ᱫᱚ ᱚᱰᱚᱠ ᱠᱮᱫ ᱛᱤᱧᱟ ᱟᱨ ᱤᱫᱤ᱾ ᱫᱟᱹᱲ᱾ ᱦᱳᱭ, ᱧᱮᱞ ᱧᱟᱢ ᱠᱮᱫᱮᱭᱟᱹᱧ᱾ ᱦᱮᱸ᱾ ᱟᱨ ᱞᱟᱜᱟ ᱠᱟᱫᱤᱧ ᱚᱸᱰᱮ ᱠᱷᱚᱱ ᱜᱮ, ᱥᱟᱨ᱾ ᱛᱤᱱᱟᱹᱜ ᱥᱟᱺᱜᱤᱧ ᱮᱢ ᱞᱟᱜᱟ ᱠᱮᱫᱟ? ᱥᱟᱨ, ᱟᱹᱰᱤ ᱡᱷᱟᱹᱞ, ᱟᱹᱰᱤ ᱡᱷᱟᱹᱞ ᱠᱷᱚᱱᱤᱧ ᱞᱟᱜᱟ ᱞᱟᱸᱜᱟ ᱪᱟᱵᱟ ᱟᱠᱟᱱᱟ᱾ ᱞᱟᱸᱜᱟ ᱪᱟᱵᱟ ᱟᱠᱟᱱᱟᱹᱧ᱾ ᱱᱩᱭ ᱠᱩᱲᱤ ᱢᱟ ᱠᱩᱢᱵᱽᱲᱩ ᱠᱩᱲᱤ ᱞᱮᱠᱟ ᱢᱟ ᱵᱟᱹᱧ ᱧᱮᱞᱮ ᱠᱟᱱᱟ᱾ ᱟᱫᱚ ᱟᱢ ᱡᱮᱢ ᱞᱟᱹᱭᱮᱜᱼᱟ ᱠᱩᱢᱵᱽᱲᱩ, ᱤᱧ ᱵᱟᱹᱧ ᱯᱚᱥᱚᱱᱫ ᱫᱷᱟᱨᱟ᱾ ᱦᱟᱯᱮ, ᱦᱟᱯᱮᱧ ᱟᱬᱜᱚ ᱧᱚᱜ ᱞᱮᱱ ᱜᱮ, ᱵᱩᱡᱷᱟᱹᱣ? ᱟᱬᱜᱚ ᱧᱚᱜ ᱞᱮᱱ ᱜᱤᱧ᱾ ᱠᱟᱹᱴᱤᱡ ᱟᱹᱵᱤᱱᱟᱜ ᱤᱧ ᱵᱤᱪᱟᱹᱨ ᱧᱚᱜᱟ, ᱵᱩᱡᱷᱟᱹᱣ? ᱟᱹᱵᱤᱱ ᱟᱬᱜᱚ ᱞᱮᱱ ᱵᱤᱱ ᱥᱮ᱾ ᱤᱧ ᱫᱚ ᱟᱹᱰᱤ, ᱢᱟᱱᱮ, ᱵᱚᱛᱚᱨᱟᱱ ᱯᱩᱞᱤᱥ ᱠᱟᱹᱱᱟᱹᱧ, ᱵᱩᱡᱷᱟᱹᱣ ᱥᱮ? ᱵᱟᱲᱟᱭ ᱜᱮᱭᱟᱞᱤᱧ ᱥᱟᱨ, ᱵᱟᱲᱟᱭ ᱟᱹᱞᱤᱧ ᱦᱚᱸ ᱜᱮᱭᱟᱵᱤᱱ? ᱯᱩᱞᱤᱥ ᱫᱚ ᱟᱹᱰᱤ ᱡᱳᱨ ᱞᱤᱧ ᱵᱚᱛᱚᱨ ᱟᱠᱚᱣᱟ᱾ ᱱᱚᱣᱟ ᱮᱨᱤᱭᱟ ᱨᱮ ᱟᱯᱮᱭᱟᱜ ᱚᱠᱟ ᱛᱷᱟᱱᱟ ᱦᱮᱱᱟᱜ, ᱚᱸᱰᱮ ᱟᱹᱞᱤᱧ ᱱᱟᱣᱟ ᱱᱟᱣᱟ ᱞᱤᱧ ᱦᱮᱡ ᱟᱠᱟᱱᱟ᱾ ᱦᱳᱭ ᱥᱟᱨ, ᱵᱟᱲᱟᱭ ᱟᱠᱟᱫ ᱜᱮᱭᱟᱞᱤᱧ᱾ ᱦᱚᱸ, ᱵᱟᱲᱟᱭ ᱟᱠᱟᱫ ᱞᱤᱧ᱾ ᱟᱹᱰᱤ ᱰᱮᱧᱡᱟᱨ, ᱱᱚᱣᱟ ᱪᱮᱛᱟᱱ ᱨᱮ ᱤᱧᱟᱹᱜ ᱮᱠᱥᱯᱤᱨᱤᱭᱮᱱᱥ᱾ ᱠᱩᱢᱵᱽᱲᱩ ᱚᱠᱚᱭ? ᱦᱚᱸ᱾ ᱢᱟᱱᱮ ᱤᱧ ᱛᱚᱛᱠᱟ ᱧᱮᱞ ᱛᱤᱧ ᱴᱷᱤᱠᱟᱹᱭᱟ᱾ ᱯᱩᱨᱟᱹ ᱢᱮᱫᱦᱟ ᱦᱚᱸ ᱵᱟᱝᱟ, ᱯᱩᱨᱟᱹ ᱛᱚᱛᱠᱟ᱾ ᱦᱚᱲ ᱠᱚ ᱞᱟᱹᱭ ᱫᱚ ᱢᱮᱫᱦᱟ ᱧᱮᱞ ᱛᱤᱧ ᱴᱷᱤᱠᱟᱹᱭᱟ᱾ ᱦᱳᱭ, ᱦᱳᱭ᱾ ᱵᱟᱝᱟ, ᱤᱧ ᱫᱚ ᱯᱩᱨᱟᱹ ᱛᱚᱛᱠᱟ ᱧᱮᱞᱛᱮ᱾ ᱦᱳᱭ ᱥᱟᱨ, ᱟᱹᱵᱤᱱ ᱫᱚ ᱱᱩᱭ ᱯᱨᱚᱢᱟᱬ ᱮᱢᱟ ᱥᱮ ᱪᱮᱫ? ᱥᱟᱹᱨᱤ, ᱥᱟᱹᱨᱤ ᱜᱮ᱾ ᱦᱳᱭ ᱥᱟᱨ, ᱟᱹᱵᱤᱱ ᱜᱮᱠᱚ ᱞᱟᱹᱭ ᱫᱚ, ᱢᱟᱱᱮ ᱪᱮᱫ ᱠᱚ ᱢᱮᱱᱟ, ᱜᱟᱹᱰᱤ ᱨᱮᱱᱟᱜ ᱥᱟᱣᱩᱱᱰ ᱟᱸᱡᱚᱢ ᱛᱮᱜᱮ ᱚᱱᱟ ᱜᱟᱹᱰᱤ ᱱᱚᱢᱵᱚᱨ ᱵᱤᱱ ᱞᱟᱹᱭ ᱫᱟᱲᱮᱭᱟᱜᱼᱟ᱾ ᱜᱟᱹᱰᱤ ᱨᱮᱱᱟᱜ ᱥᱟᱣᱩᱱᱰ ᱟᱸᱡᱚᱢ ᱛᱮ ᱟᱹᱞᱤᱧ ᱫᱷᱩᱣᱟᱹ ᱱᱚᱝᱠᱟ ᱡᱤ ᱛᱮ ᱯᱚᱞᱩᱥᱚᱱ ᱥᱟᱨᱴᱤᱯᱷᱤᱠᱮᱴ ᱞᱤᱧ ᱵᱟᱲᱟᱭ ᱫᱟᱲᱮᱭᱟᱜᱼᱟ ᱛᱤᱱᱟᱹᱜ ᱱᱚᱢᱵᱚᱨ ᱨᱮ ᱱᱚᱣᱟ ᱦᱮᱱᱟᱜᱼᱟ᱾ ᱵᱩᱡᱷᱟᱹᱣ ᱥᱮ? ᱦᱳᱭ ᱥᱟᱨ, ᱟᱸᱡᱚᱢ ᱫᱚᱞᱤᱧ ᱟᱸᱡᱚᱢ ᱟᱠᱟᱫ ᱜᱮᱭᱟ᱾ ᱟᱹᱰᱤ ᱰᱮᱧᱡᱟᱨ ᱯᱩᱞᱤᱥ ᱠᱟᱱᱟ᱾ ᱟᱹᱰᱤ ᱰᱮᱧᱡᱟᱨ ᱯᱩᱞᱤᱥ ᱠᱟᱱᱟ ᱵᱤᱱ, ᱚᱱᱟ ᱞᱤᱧ ᱟᱸᱡᱚᱢ ᱟᱠᱟᱫ ᱜᱮᱭᱟ᱾ ᱱᱩᱭ ᱢᱟᱱᱮ, ᱱᱩᱭ ᱢᱟ ᱱᱤᱛ ᱢᱟ ᱥᱟᱢᱱᱟ ᱥᱮᱱᱤᱧ ᱧᱮᱞ ᱠᱮᱫᱮᱭᱟ᱾ ᱦᱮᱸ ᱥᱟᱨ᱾ ᱵᱟᱠᱷᱟᱡ ᱫᱚ ᱛᱚᱛᱠᱟ ᱧᱮᱞ ᱛᱮᱦᱚᱧ ᱴᱷᱤᱠᱟᱹ ᱠᱮᱭᱟ ᱱᱩᱭ ᱠᱩᱢᱵᱽᱲᱩ ᱥᱮ ᱵᱟᱝ᱾ ᱱᱩᱭ ᱫᱚ ᱮᱠᱪᱩᱭᱮᱞᱤ, ᱦᱮᱸ ᱥᱟᱨ᱾ ᱠᱟᱛᱷᱟ ᱵᱩᱡᱷᱟᱹᱣ ᱵᱤᱱ᱾ ᱠᱟᱛᱷᱟ ᱵᱩᱡᱷᱟᱹᱣ ᱵᱤᱱ᱾ ᱠᱟᱛᱷᱟ ᱵᱩᱡᱷᱟᱹᱣ ᱵᱤᱱ, ᱵᱩᱡᱷᱟᱹᱣ᱾ ᱦᱮᱸ, ᱞᱟᱹᱭ ᱵᱤᱱ ᱥᱟᱨ᱾ ᱢᱟᱱᱮ ᱪᱚᱨᱚᱠ ᱠᱩᱲᱤ ᱫᱚ, ᱦᱮᱸ᱾ ᱪᱚᱨᱚᱠ ᱠᱩᱲᱤ ᱫᱚ ᱩᱱᱠᱩ ᱫᱚ ᱵᱷᱚᱜᱚᱵᱟᱱᱮ ᱵᱮᱱᱟᱣ ᱟᱠᱟᱫ ᱠᱚᱣᱟ, ᱩᱱᱠᱩ ᱫᱚ ᱛᱤᱥ ᱨᱮᱦᱚᱸ ᱵᱟᱠᱚ ᱠᱩᱢᱵᱽᱲᱩ ᱫᱟᱲᱮᱭᱟᱜᱼᱟ᱾ ᱥᱟᱨ, ᱟᱹᱵᱤᱱ ᱪᱮᱫ ᱵᱤᱱ ᱞᱟᱹᱭᱮᱜᱼᱟ ᱥᱟᱨ? ᱯᱷᱮᱥ ᱧᱮᱞ ᱛᱮᱜᱮ ᱚᱱᱠᱟ ᱵᱤᱱ ᱞᱟᱹᱭᱮᱜᱼᱟ, ᱠᱤᱱᱛᱩ ᱟᱹᱵᱤᱱᱟᱜ ᱧᱩᱛᱩᱢ ᱨᱮ ᱟᱹᱰᱤ ᱵᱮᱥ ᱵᱮᱥ ᱨᱮᱠᱚᱨᱰ ᱞᱤᱧ ᱟᱸᱡᱚᱢ ᱟᱠᱟᱫ ᱛᱟᱦᱮᱸᱫ ᱥᱟᱨ᱾ ᱟᱹᱰᱤ ᱵᱮᱥ ᱵᱮᱥ ᱨᱮᱠᱚᱨᱰ᱾ ᱦᱳᱭ ᱥᱟᱨ᱾ ᱦᱮᱸ? ᱠᱤᱱᱛᱩ ᱟᱹᱵᱤᱱ ᱱᱤᱛᱚᱜ ᱪᱮᱫᱟᱜ ᱵᱟᱹᱵᱤᱱ ᱯᱟᱹᱛᱭᱟᱹᱜ ᱠᱟᱱᱟ ᱥᱟᱨ, ᱚᱱᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱥᱟᱨ᱾ ᱢᱟᱱᱮ ᱪᱚᱨᱚᱠ ᱠᱩᱲᱤ ᱫᱚ ᱦᱚᱲ ᱫᱚ, ᱥᱟᱹᱨᱤ ᱥᱮ ᱵᱟᱝ? ᱥᱟᱹᱨᱤ ᱜᱮ, ᱥᱟᱹᱨᱤ ᱜᱮ᱾ ᱪᱚᱨᱚᱠ ᱠᱩᱲᱤ ᱫᱚ ᱢᱟᱱᱮ ᱢᱤᱫᱴᱟᱝ ᱧᱮᱞ ᱡᱚᱝ ᱪᱚᱨᱚᱠ ᱢᱤᱫᱴᱟᱝ᱾ ᱦᱳᱭ᱾ ᱛᱚ ᱩᱱᱤ ᱡᱩᱫᱤ ᱠᱩᱢᱵᱽᱲᱩᱢ ᱫᱚᱥᱮᱭᱟ, ᱦᱮᱸ᱾ ᱩᱱᱠᱩ ᱫᱚ ᱵᱟᱠᱚ ᱠᱩᱢᱵᱽᱲᱩᱭᱟ᱾ ᱵᱟᱠᱚ ᱠᱩᱢᱵᱽᱲᱩᱭᱟ᱾ ᱠᱩᱢᱵᱽᱲᱩᱭᱟ ᱠᱚ ᱚᱠᱟ, ᱠᱩᱢᱵᱽᱲᱩ ᱦᱚᱲᱟᱜ ᱯᱷᱮᱥ ᱚᱠᱟ ᱞᱮᱠᱟ ᱞᱟᱹᱭᱟᱭ ᱢᱮᱥᱮ? ᱩᱱᱠᱩ ᱫᱚ ᱵᱷᱤᱱᱟᱹ ᱛᱮᱜᱮ ᱠᱚ ᱧᱮᱞ ᱴᱷᱤᱠᱟᱜᱼᱟ ᱠᱩᱢᱵᱽᱲᱩ᱾ ᱵᱷᱤᱱᱟᱹ ᱛᱮ ᱢᱮᱫ ᱱᱟᱣᱟ ᱠᱚ ᱦᱮᱸᱫᱮ ᱜᱮ ᱛᱟᱠᱚᱣᱟ᱾ ᱢᱩ ᱪᱩᱭᱦᱩᱨ ᱜᱮ ᱛᱟᱠᱚᱣᱟ᱾ ᱮ ᱥᱟᱨ, ᱛᱚᱵᱮ ᱠᱩᱢᱵᱽᱲᱩ ᱫᱚ ᱱᱩᱭ ᱫᱚ ᱵᱟᱝ ᱠᱷᱟᱱ ᱫᱚ ᱛᱚᱵᱮ ᱰᱟᱠᱟᱛ᱾ ᱭᱟ, ᱰᱟᱠᱟᱛ ᱫᱚ ᱵᱟᱝᱟ, ᱵᱟᱝᱟ, ᱰᱟᱠᱟᱛ ᱫᱚ ᱛᱟᱹᱦᱩ ᱢᱟᱨᱟᱝ ᱵᱟᱭᱟ᱾ ᱧᱮᱞ ᱟᱠᱟᱫᱮ ᱫᱚᱞᱤᱧ ᱥᱟᱨ᱾ ᱰᱟᱠᱟᱛ ᱢᱟ ᱛᱟᱹᱦᱩ ᱢᱟᱨᱟᱝ ᱠᱟᱛᱷᱟᱢ ᱞᱟᱹᱭ ᱠᱮᱫ᱾ ᱥᱟᱨ, ᱟᱫᱚ ᱵᱟᱹᱵᱤᱱ ᱯᱟᱹᱛᱭᱟᱹᱜ ᱠᱟᱱ ᱫᱚ᱾ ᱰᱟᱠᱟᱛ ᱫᱚ ᱵᱷᱤᱞᱤᱭᱟᱱ ᱞᱮᱠᱟᱱ ᱠᱚ᱾ ᱟᱹᱞᱤᱧ ᱞᱤᱧ ᱧᱮᱞ ᱟᱠᱟᱫ ᱠᱚᱣᱟ᱾ ᱟᱯᱮ ᱫᱚ ᱵᱟᱯᱮ ᱧᱮᱞ ᱟᱠᱟᱫ ᱟᱯᱮ ᱯᱩᱞᱤᱥ ᱵᱟᱝ ᱠᱟᱱᱟ ᱯᱮ, ᱵᱟᱯᱮ ᱵᱟᱲᱟᱭᱟ᱾ ᱵᱟᱯᱮ ᱧᱮᱞ ᱟᱠᱟᱫ ᱠᱚᱣᱟ ᱟᱯᱮ ᱫᱚ᱾ ᱮ ᱥᱟᱨ, ᱚᱱᱟ ᱢᱟ ᱵᱟᱞᱮ ᱵᱟᱲᱟᱭ ᱜᱮᱭᱟ᱾ ᱟᱫᱚ ᱥᱟᱨ, ᱟᱹᱞᱤᱧ ᱞᱤᱧ ᱧᱮᱞ ᱟᱠᱟᱫᱮ ᱫᱚ ᱟᱹᱞᱤᱧ ᱴᱷᱮᱱ ᱠᱷᱚᱱ ᱤᱫᱤ ᱟᱠᱟᱫᱼᱟ, ᱚᱱᱟ ᱛᱮᱞᱤᱧ ᱞᱟᱜᱟ ᱟᱠᱟᱫᱮᱭᱟ᱾ ᱟᱪᱪᱷᱟ, ᱵᱤᱴᱤ, ᱚᱲᱟᱜ ᱫᱚ ᱛᱤᱱᱟᱹᱜ ᱥᱟᱺᱜᱤᱧ ᱨᱮ? ᱚᱲᱟᱜ? ᱦᱳᱭ᱾ ᱱᱟᱨᱟᱭᱚᱱᱤ ᱠᱚ ᱵᱮᱥᱤ ᱧᱚᱜ ᱠᱟᱱᱟ᱾ ᱟᱪᱪᱷᱟ᱾ ᱚᱲᱟᱜ ᱫᱚ ᱚᱠᱟᱨᱤᱧ ᱞᱟᱹᱭᱟ? ᱚᱠᱟᱨᱮ ᱢᱟᱥᱮ? ᱚᱠᱟᱨᱮ ᱛᱟᱹᱵᱤᱱ ᱚᱲᱟᱜ, ᱚᱱᱟ ᱞᱟᱹᱭ ᱵᱤᱱ᱾ ᱟᱹᱵᱤᱱᱟᱜ ᱚᱲᱟᱜ? ᱱᱚᱰᱮ ᱜᱩᱢᱤᱫ᱾ ᱜᱩᱢᱤᱫ ᱵᱟ? ᱜᱩᱢᱤᱫ᱾ ᱦᱮᱸ᱾ ᱱᱚᱰᱮ ᱠᱷᱚᱡ ᱦᱟᱸᱜ ᱟᱵᱚ ᱥᱩᱨ ᱜᱮᱭᱟ ᱦᱟᱸᱜ, 3 ᱠᱤᱞᱳᱢᱤᱴᱟᱨ ᱜᱟᱱ᱾ 3 ᱠᱤᱞᱳᱢᱤᱴᱟᱨ ᱫᱚ ᱵᱟᱝᱟ᱾ ᱟᱫᱚ? 4 ᱠᱤᱞᱳᱢᱤᱴᱟᱨ ᱜᱟᱱ ᱦᱩᱭᱩᱜᱼᱟ᱾ 4 ᱠᱤᱞᱳᱢᱤᱴᱟᱨ ᱜᱟᱱ᱾ ᱟᱪᱪᱷᱟ, ᱴᱷᱤᱠ ᱜᱮᱭᱟ, 4 ᱠᱤᱞᱳᱢᱤᱴᱟᱨ ᱠᱷᱟᱱ ᱫᱚ ᱛᱚᱵᱮ ᱢᱟᱱᱮ ᱚᱸᱰᱮ ᱠᱷᱚᱡ ᱜᱮ ᱱᱩᱭ ᱫᱚ ᱪᱮᱫ ᱠᱷᱟᱹᱛᱤᱨ ᱮ ᱠᱩᱫᱟᱹᱣ ᱠᱟᱜ? ᱪᱮᱫ ᱠᱷᱟᱹᱛᱤᱨ ᱠᱩᱫᱟᱹᱣ ᱠᱟᱹᱫᱤᱧᱟ ᱤᱧ ᱚᱱᱟ ᱵᱟᱹᱧ ᱵᱟᱲᱟᱭᱟ᱾ ᱟᱫᱚ ᱩᱱᱤ ᱮᱠᱞᱟᱭ ᱧᱟᱢ ᱠᱤᱫᱤᱧᱟ ᱥᱮ ᱠᱩᱲᱤ ᱜᱤᱫᱽᱨᱟᱹ? ᱟᱪᱪᱷᱟ, ᱟᱪᱪᱷᱟ, ᱟᱪᱪᱷᱟ᱾ ᱚᱱᱟᱛᱮ ᱩᱱᱤ ᱫᱚ ᱚ, ᱮᱠᱞᱟ ᱠᱩᱲᱤ ᱧᱮᱞ ᱛᱮᱢᱟ ᱦᱚᱲᱟᱜ ᱩᱞᱤ ᱫᱟᱜ ᱡᱚᱨᱚᱜᱼᱟ᱾ ᱡᱚᱨᱚᱜᱼᱟ ᱥᱮ? ᱥᱮ ᱵᱟᱝᱟ? ᱵᱟᱝᱟ ᱥᱟᱨ, ᱤᱧ ᱚᱱᱠᱟᱱ ᱠᱚᱲᱟ ᱜᱤᱫᱽᱨᱟᱹ ᱫᱚᱧ ᱵᱟᱝ ᱠᱟᱱᱟ ᱥᱟᱨ᱾ ᱮᱠᱞᱟ ᱠᱩᱲᱤ ᱧᱮᱞᱛᱮ ᱩᱞᱤ ᱫᱟᱜ ᱡᱚᱨᱚᱜᱼᱟ᱾ ᱟᱨ ᱪᱚᱨᱚᱠ ᱠᱩᱲᱤ ᱠᱟᱱᱟᱭ᱾ ᱪᱚᱨᱚᱠ ᱠᱩᱲᱤ ᱠᱟᱱᱟᱭ᱾ ᱵᱟᱝ, ᱚᱱᱠᱟ ᱵᱟᱞᱮ᱾ ᱥᱟᱨ, ᱯᱟᱹᱛᱭᱟᱹᱣᱟᱹᱧ ᱵᱤᱱ ᱥᱟᱨ, ᱤᱧ ᱚᱱᱠᱟᱱ ᱠᱚᱲᱟ ᱜᱤᱫᱽᱨᱟᱹ ᱜᱤᱧ ᱵᱟᱝ ᱠᱟᱱᱟ᱾ ᱟᱢᱟᱜ ᱩᱫᱽᱫᱮᱥᱥᱚ ᱵᱷᱮᱜᱟᱨ ᱜᱮᱭᱟ ᱠᱤ? ᱵᱟᱝᱟ ᱥᱟᱨ, ᱤᱧ ᱚᱱᱠᱟᱱ ᱠᱚᱲᱟ ᱜᱤᱫᱽᱨᱟᱹ ᱜᱤᱧ ᱵᱟᱝ ᱠᱟᱱᱟ᱾ ᱚᱱᱠᱟᱱ ᱵᱟᱝ ᱠᱟᱱᱟᱢ ᱛᱚ? ᱵᱟᱝᱟ ᱥᱟᱨ᱾ ᱟᱪᱪᱷᱟ, ᱡᱟᱦᱟᱸ ᱠᱟᱱ ᱜᱮ, ᱟᱢᱟᱜ ᱠᱟᱛᱷᱟ ᱦᱚᱸᱞᱤᱧ ᱯᱟᱹᱛᱭᱟᱹᱣᱮᱫ ᱠᱟᱱᱟ, ᱱᱩᱭᱟᱜ ᱠᱟᱛᱷᱟ ᱦᱚᱸᱞᱤᱧ ᱯᱟᱹᱛᱭᱟᱹᱜ ᱠᱟᱱᱟ᱾ ᱟᱪᱪᱷᱟ ᱵᱤᱴᱤ, ᱛᱚᱵᱮ ᱮᱠᱞᱟ ᱜᱮ, ᱮᱠᱞᱟ ᱠᱚ ᱧᱮᱞ ᱠᱟᱛᱮ ᱠᱩᱫᱟᱹᱣ ᱠᱮᱫ ᱢᱮᱭᱟ ᱵᱟᱝ? ᱦᱳᱭ, ᱦᱳᱭ᱾ ᱟᱞᱚᱢ ᱵᱚᱛᱚᱨᱚᱜᱼᱟ, ᱱᱩᱭ ᱯᱩᱞᱤᱥ ᱟᱹᱞᱤᱧ ᱱᱤᱛᱚᱜ ᱞᱤᱧ ᱥᱮᱴᱮᱨ ᱮᱱᱟ ᱡᱚᱠᱷᱚᱱ, ᱵᱩᱡᱷᱟᱹᱣ? ᱟᱞᱚᱢ ᱵᱚᱛᱚᱨᱚᱜᱼᱟ, ᱦᱳᱭ ᱥᱟᱨ, ᱚᱱᱟ ᱞᱟᱹᱜᱤᱫ ᱢᱚᱴᱷᱮ ᱵᱟᱹᱧ ᱵᱚᱛᱚᱨᱚᱜᱼᱟ᱾ ᱴᱷᱤᱠ ᱜᱮᱭᱟ, ᱢᱤᱫᱴᱟᱝ ᱠᱟᱹᱢᱤ ᱦᱩᱭᱩᱜᱼᱟ᱾ ᱟᱢ ᱱᱤᱛ ᱚᱠᱟ ᱞᱮᱠᱟᱢ, ᱱᱤᱛ ᱡᱩᱫᱤ ᱟᱹᱞᱤᱧ ᱞᱤᱧ ᱪᱟᱞᱟᱜᱼᱟ ᱟᱹᱞᱤᱧᱟᱜ ᱦᱚᱨᱛᱮ, ᱟᱢ ᱱᱚᱸᱰᱮ ᱞᱤᱧ ᱵᱟᱹᱜᱤᱭᱟᱢᱟ, ᱟᱨᱦᱚᱸ ᱚᱱᱠᱟ ᱜᱮ ᱠᱩᱫᱟᱹᱣ ᱢᱮᱭᱟ ᱱᱟᱜ᱾ ᱚᱱᱟᱛᱮᱧ ᱢᱮᱱᱟ ᱥᱟᱨ, ᱤᱧ ᱫᱚ ᱤᱫᱤ ᱦᱚᱴᱚ ᱠᱟᱹᱧ ᱢᱮᱱᱠᱷᱟᱱ ᱟᱹᱰᱤ ᱤᱫᱤ ᱦᱚᱴᱚ? ᱦᱳᱭ᱾ ᱤᱫᱤ ᱦᱚᱴᱚ, ᱭᱟ, ᱚᱠᱚᱭ ᱠᱚᱞᱟᱝ ᱢᱮᱛᱟ ᱠᱚᱣᱟ ᱥᱮ ᱜᱟᱹᱰᱤ ᱠᱚᱛᱮ ᱤᱫᱤ ᱥᱮ ᱟᱞᱟᱝ ᱜᱮᱞᱟᱝ ᱤᱫᱤ ᱦᱚᱴᱚ? ᱭᱟ, ᱜᱟᱹᱰᱤ ᱵᱟᱞᱟ ᱦᱚᱸ ᱵᱟᱠᱚ ᱛᱤᱸᱜᱩᱭᱮᱫᱼᱟ, ᱵᱟᱠᱚ ᱛᱤᱸᱜᱩᱭᱟ᱾ ᱛᱤᱸᱜᱩ ᱞᱮᱠᱷᱟᱱ ᱱᱩᱭ ᱛᱟᱱᱟᱜ ᱞᱟᱝ ᱢᱮᱱ ᱠᱮᱭᱟ ᱤᱫᱤ ᱦᱚᱴᱚ᱾ ᱤᱫᱤ ᱦᱚᱴᱚ, ᱦᱳᱭ᱾ ᱱᱤᱛ ᱮ ᱯᱟᱨᱚᱢᱮᱱᱟᱭ, ᱵᱟᱭ ᱛᱤᱸᱜᱩ ᱞᱮᱫᱼᱟ᱾ ᱵᱟᱭ ᱛᱤᱸᱜᱩ ᱞᱮᱫᱼᱟ᱾ ᱟᱞᱟᱝ ᱜᱮ ᱤᱫᱤ, ᱟᱹᱞᱤᱧ ᱮᱠᱪᱩᱭᱮᱞᱤ ᱰᱤᱭᱩᱴᱤ ᱨᱮ ᱦᱮᱱᱟᱜ ᱞᱤᱧᱟ, ᱵᱩᱡᱷᱟᱹᱣ? ᱢᱤᱫᱴᱟᱝ ᱢᱟᱨᱰᱟᱨ ᱠᱮᱥ ᱦᱩᱭ ᱟᱠᱟᱱᱟ, ᱵᱩᱡᱷᱟᱹᱣ ᱪᱮ? ᱢᱤᱫ ᱦᱚᱲ ᱛᱟᱞᱟ ᱞᱟᱡ ᱨᱮᱠᱚ ᱥᱚᱵᱚᱜ ᱠᱟᱣᱫᱮᱭᱟ, ᱫᱮᱭᱟ ᱨᱮ ᱚᱱᱟ ᱵᱷᱩᱡᱟᱹᱞᱤ ᱩᱰᱩᱠ ᱟᱠᱟᱱᱟ᱾ ᱚᱱᱟ ᱟᱹᱞᱤᱧ ᱜᱚᱦᱚᱲ ᱩᱰᱩᱠ ᱦᱩᱭ ᱟᱹᱞᱤᱧᱟ ᱱᱤᱛᱚᱜ, ᱵᱩᱡᱷᱟᱹᱣ? ᱚᱸᱰᱮ ᱞᱤᱧ ᱪᱟᱞᱟᱜ ᱠᱟᱱ ᱛᱟᱦᱮᱸᱫ᱾ ᱴᱷᱤᱠ ᱜᱮᱭᱟ, ᱛᱚᱵᱮ ᱟᱢ ᱡᱩᱫᱤᱢ ᱞᱟᱹᱭᱮᱜᱼᱟ ᱦᱚᱨ ᱨᱮᱞᱤᱧ ᱵᱟᱹᱜᱤ ᱦᱚᱴᱚ ᱟᱢᱟ, ᱦᱩᱭᱱᱟ? ᱚᱸᱰᱮ ᱠᱷᱚᱡ ᱦᱟᱱᱛᱮ ᱞᱤᱧ ᱯᱟᱨᱚᱢᱟ, ᱥᱮ ᱪᱮᱫ? ᱦᱳᱭ, ᱦᱳᱭ᱾ ᱥᱟᱨ, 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 ᱚᱸᱰᱮ ᱫᱚᱠᱟᱱ ᱨᱮ ᱚᱱᱟ ᱞᱟᱹᱰᱩ ᱠᱤᱨᱤᱧ ᱠᱟᱛᱮ ᱯᱩᱭᱥᱟᱹ ᱦᱚᱸ ᱵᱟᱹᱧ ᱮᱢ ᱞᱮᱫ ᱠᱷᱟᱱ ᱞᱟᱹᱰᱩ ᱦᱚᱸ ᱵᱟᱠᱚ ᱡᱚᱢ ᱦᱚᱪᱚ ᱟᱹᱫᱤᱧᱟ᱾ ᱟᱹᱰᱤ ᱨᱮᱸᱜᱮᱡ ᱛᱮ ᱢᱤᱱᱟᱹᱧᱟ, ᱥᱟᱨ᱾ ᱨᱮᱸᱜᱮᱡ ᱛᱮ? ᱦᱳᱭ, ᱥᱟᱨ᱾ ᱟᱢᱟᱜ ᱠᱟᱛᱷᱟᱧ ᱵᱩᱡᱷᱟᱹᱣᱮᱫᱼᱟ, ᱟᱢ ᱟᱞᱚᱢ ᱵᱩᱡᱷᱟᱹᱣ᱾ ᱥᱟᱸᱜᱮ ᱥᱟᱝ ᱤᱧ ᱢᱤᱫᱴᱟᱝ ᱞᱟᱝ ᱠᱟᱹᱢᱤᱭᱟ, ᱦᱮᱸ? ᱦᱮᱸ, ᱦᱮᱸ᱾ ᱟᱢ ᱱᱩᱭ ᱦᱚᱨ ᱦᱚᱨ ᱦᱟᱛᱟᱲ᱾ ᱦᱚᱨ ᱦᱟᱛᱟᱲ᱾ ᱱᱩᱭᱟᱜ ᱠᱟᱛᱷᱟ ᱤᱧ ᱵᱩᱡᱷᱟᱹᱣᱟ᱾ ᱦᱮᱸ᱾ ᱱᱩᱭ ᱠᱷᱟᱹᱞᱤ ᱤᱧᱤᱧ ᱤᱫᱤ ᱦᱚᱴᱚ ᱠᱟᱭ ᱜᱮ᱾ ᱦᱮᱸ? ᱦᱮᱸ᱾ ᱨᱩᱣᱟᱹᱲ ᱦᱤᱡᱩᱜ ᱟᱹᱧ᱾ ᱦᱮᱸ᱾ ᱤᱱᱟᱹ ᱯᱚᱨᱮ ᱱᱩᱭᱟᱜ ᱠᱟᱛᱷᱟ ᱞᱟᱝ ᱵᱩᱡᱷᱟᱹᱣᱟ᱾ ᱟᱨ ᱦᱟᱸᱰᱮ ᱛᱤᱨᱮ ᱞᱟᱝ ᱪᱟᱞᱟᱜᱼᱟ, ᱦᱟᱸᱰᱮ? ᱪᱟᱞᱟᱜ ᱟᱞᱟᱝ ᱥᱟᱸᱜᱮ ᱥᱟᱝ᱾ ᱭᱟ, ᱥᱟᱸᱜᱮ ᱥᱟᱝ 100 ᱥᱯᱤᱰ ᱛᱮ᱾ ᱛᱟᱯᱚᱨᱮ ᱱᱩᱭ ᱠᱩᱲᱤ ᱜᱤᱫᱽᱨᱟᱹ ᱡᱩᱫᱤ ᱱᱚᱰᱮ ᱞᱟᱝ ᱵᱟᱹᱜᱤᱭᱟᱫᱮ, ᱦᱮᱸ᱾ ᱛᱟᱭᱚᱢ ᱵᱤᱫᱟᱹᱞ ᱡᱩᱫᱤ ᱱᱩᱭ ᱨᱮᱯ, ᱢᱚᱨᱰᱚᱨ ᱮᱢᱟᱱ ᱛᱮᱢᱟᱱ ᱡᱩᱫᱤ ᱡᱟᱦᱟᱱᱟᱜ ᱮ ᱪᱤᱠᱟᱹᱭᱟ, ᱚᱱᱟ ᱜᱮᱛᱚ᱾ ᱞᱟᱹᱭᱟ ᱠᱚ ᱥᱟᱞᱟ ᱯᱩᱞᱤᱥ ᱦᱩᱭ ᱠᱟᱛᱮ ᱵᱟᱹᱵᱤᱱ ᱵᱟᱧᱪᱟᱣ ᱫᱟᱲᱮᱭᱟᱜᱼᱟ᱾ ᱟᱫᱚ ᱚᱱᱟ ᱜᱮᱛᱚ, ᱟᱹᱰᱤ ᱦᱚᱲ ᱠᱚᱠᱚ ᱪᱟᱞᱟᱜ ᱠᱟᱱᱟ, ᱧᱮᱞᱮᱫ ᱞᱟᱝᱟ ᱠᱚ᱾ ᱱᱚᱝᱠᱟ ᱵᱟᱹᱜᱤᱭᱟ, ᱯᱩᱨᱟᱹ ᱥᱟᱥᱯᱮᱱᱰ ᱠᱟᱛᱮ, ᱨᱮᱥᱯᱮᱠᱴ ᱠᱟᱛᱮ ᱪᱤᱠᱟᱹ ᱞᱟᱝᱟ ᱠᱚ ᱴᱷᱤᱠᱟᱹᱱ ᱜᱮ ᱵᱟᱹᱱᱩᱜᱼᱟ᱾ ᱚᱱᱟ ᱠᱷᱟᱹᱛᱤᱨ ᱞᱟᱹᱭᱮᱫᱼᱟ, ᱟᱢ ᱱᱩᱭ ᱧᱮᱞ ᱦᱟᱛᱟᱲ ᱛᱟᱞᱟᱝ ᱢᱮ, ᱤᱧ ᱱᱩᱭ ᱤᱫᱤ ᱦᱚᱴᱚ ᱠᱟᱭ ᱛᱟᱞᱟᱝ᱾ ᱠᱩᱲᱤ ᱜᱤᱫᱽᱨᱟᱹ ᱠᱟᱛᱷᱟ ᱥᱮ᱾ ᱦᱳᱭ᱾ ᱟᱪᱪᱷᱟ, ᱴᱷᱤᱠ ᱜᱮᱭᱟ, ᱦᱮᱸ᱾ ᱞᱚᱜᱚᱱ ᱞᱚᱜᱚᱱ ᱧᱚᱜ ᱪᱟᱞᱟᱜ ᱢᱮ᱾ ᱵᱤᱴᱤ, ᱵᱤᱴᱤ, ᱫᱮᱞᱟ, ᱫᱮᱞᱟ, ᱟᱢᱤᱧ ᱤᱫᱤ ᱦᱚᱴᱚ ᱠᱟᱢ ᱛᱮ ᱟᱹᱞᱤᱧ ᱯᱩᱨᱟᱹ ᱰᱤᱭᱩᱴᱤ ᱨᱮ ᱦᱮᱱᱟᱜ ᱞᱤᱧᱟ, ᱵᱩᱡᱷᱟᱹᱣ ᱥᱮ? ᱮᱠᱪᱩᱭᱮᱞᱤ ᱰᱤᱭᱩᱴᱤ, ᱟᱞᱮ ᱯᱩᱞᱤᱥ ᱦᱚᱲᱟᱜ ᱰᱤᱭᱩᱴᱤ ᱫᱚ ᱱᱚᱝᱠᱟ ᱜᱮ, ᱵᱩᱡᱷᱟᱹᱣ ᱥᱮ? ᱴᱟᱴᱠᱟ ᱜᱮ ᱫᱩᱠ ᱵᱤᱯᱚᱫ ᱨᱮ, ᱱᱟᱰᱮ ᱠᱚ ᱵᱷᱮᱡᱟ ᱞᱮᱭᱟ᱾ ᱦᱳᱭ᱾ ᱫᱩᱠ ᱵᱤᱯᱚᱫ ᱨᱮ ᱯᱟᱲᱟᱣ ᱟᱠᱟᱱ ᱢᱟᱹᱱᱢᱤ ᱫᱚ ᱟᱞᱮ ᱞᱮ ᱚᱣᱟᱨ ᱵᱟᱧᱪᱟᱣ ᱠᱚᱣᱟ, ᱵᱩᱡᱷᱟᱹᱣ ᱥᱮ? ᱴᱷᱤᱠ ᱜᱮᱭᱟ, ᱴᱷᱤᱠ ᱜᱮᱭᱟ, ᱢᱟ, ᱢᱟ, ᱫᱩᱲᱩᱵ ᱢᱮ, ᱫᱩᱲᱩᱵ ᱢᱮ᱾ ᱢᱟ ᱛᱚᱵᱮ, ᱦᱮᱸ? ᱦᱮᱸ, ᱥᱟᱨ᱾ ᱟᱹᱵᱤᱱ ᱚᱠᱟ ᱱᱚᱝᱠᱟ ᱛᱮ, ᱱᱚᱣᱟ ᱦᱚᱨ ᱦᱚᱸ ᱪᱟᱞᱟᱣ ᱟᱠᱟᱱ ᱫᱚ ᱦᱟᱸᱰᱮ, ᱵᱟᱝ? ᱦᱳᱭ᱾ ᱦᱳᱭ, ᱱᱚᱣᱟ ᱛᱮᱞᱤᱧ ᱪᱟᱞᱟᱜ ᱠᱟᱱᱟ᱾ ᱦᱳᱭ, ᱱᱚᱣᱟ ᱛᱮᱜᱮ ᱪᱟᱞᱟᱜ ᱵᱤᱱ᱾ ᱦᱳᱭ, ᱦᱳᱭ, ᱴᱷᱤᱠ ᱜᱮᱭᱟ᱾ ᱥᱟᱨ, ᱥᱟᱨ, ᱥᱟᱨ᱾ ᱦᱮᱸ, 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 ᱪᱤᱠᱟᱹ, ᱪᱤᱠᱟᱹ? ᱛᱤᱸᱜᱩ ᱵᱤᱱ ᱱᱚᱰᱮ, ᱛᱤᱸᱜᱩ ᱵᱤᱱ, ᱛᱤᱸᱜᱩ ᱵᱤᱱ, ᱛᱤᱸᱜᱩ ᱵᱤᱱ᱾ ᱛᱤᱸᱜᱩ? ᱦᱳᱭ, ᱦᱳᱭ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱮᱠᱪᱩᱭᱮᱞᱤ ᱪᱮᱫ ᱠᱷᱟᱹᱛᱤᱨ ᱦᱟᱸᱜ ᱮᱢ ᱛᱤᱸᱜᱩ ᱦᱚᱪᱚ ᱠᱤᱫᱤᱧᱟ, ᱵᱤᱴᱤ? ᱪᱮᱫ ᱠᱷᱟᱹᱛᱤᱨ ᱤᱧ ᱛᱤᱸᱜᱩ ᱦᱚᱪᱚ ᱠᱮᱫᱟ? ᱦᱳᱭ, ᱦᱳᱭ, ᱦᱳᱭ᱾ ᱱᱚᱰᱮ ᱜᱤᱧ ᱟᱬᱜᱚᱫᱚᱜᱼᱟ᱾ ᱱᱚᱰᱮ ᱜᱮ? ᱦᱳᱭ᱾ ᱚᱲᱟᱜ ᱫᱚ ᱥᱮᱴᱮᱨᱮᱱ ᱛᱟᱯᱮ? ᱦᱚᱸ, ᱚᱲᱟᱜ ᱫᱚ ᱥᱮᱴᱮᱨᱮᱱᱟ᱾ ᱚᱠᱟᱨᱮ ᱢᱮᱱᱟᱜᱼᱟ? ᱤᱧ ᱤᱱᱟᱹ ᱟᱨ ᱠᱟᱹᱴᱤᱡ ᱛᱟᱞᱟᱝ ᱤᱧ ᱪᱟᱞᱟᱣ ᱞᱮᱱ ᱠᱷᱟᱱ ᱚᱲᱟᱜ ᱦᱟᱸᱜ᱾ ᱚ ᱦᱚᱸ, ᱦᱟᱱᱮ, ᱦᱟᱱᱮ ᱧᱮᱞᱚᱜ ᱠᱟᱱ ᱫᱚ? ᱦᱳᱭ, ᱦᱳᱭ, ᱚᱱᱮ ᱚᱱᱟ ᱚᱱᱮ ᱚᱱᱟ ᱠᱷᱤᱡᱩᱨ ᱫᱟᱨᱮ, ᱦᱳᱭ, ᱦᱳᱭ, ᱠᱷᱤᱡᱩᱨ ᱫᱟᱨᱮ, ᱚᱱᱟ ᱚᱲᱟᱜ ᱜᱮᱛᱚ? ᱱᱚᱰᱮ ᱠᱷᱚᱱ ᱫᱚᱧ ᱪᱟᱞᱟᱣ ᱫᱟᱲᱮᱭᱟᱜᱼᱟ᱾ ᱚ, ᱱᱚᱰᱮ ᱠᱷᱚᱡ ᱫᱚ ᱪᱟᱞᱟᱜ᱾ ᱦᱟᱱᱛᱮᱧ ᱪᱟᱞᱟᱜ ᱠᱷᱟᱱ ᱫᱚ ᱟᱨᱦᱚᱸ ᱦᱟᱸᱜ ᱠᱟᱛᱷᱟ ᱠᱚ ᱠᱷᱟᱨᱟᱯᱚᱜᱼᱟ᱾ ᱠᱟᱛᱷᱟ ᱠᱷᱟᱨᱟᱯᱚᱜᱼᱟ ᱵᱟ? ᱯᱩᱞᱤᱥ ᱠᱚᱲᱟ ᱥᱟᱞᱟᱜ ᱱᱮᱛᱟᱨ ᱫᱚᱢ ᱫᱟᱬᱟ ᱵᱟᱲᱟᱭᱮᱜᱼᱟ᱾ ᱦᱮᱸ, ᱦᱮᱸ᱾ ᱞᱟᱹᱭᱟ ᱠᱚ ᱦᱟᱸᱜ ᱵᱟ? ᱦᱳᱭ, ᱱᱟᱯᱟᱭ ᱜᱮ ᱛᱚᱵᱮ, ᱦᱮᱸ? ᱢᱟ ᱛᱚᱵᱮ ᱢᱟᱲᱟᱝ ᱢᱮ᱾ ᱤᱧ ᱦᱚᱧ ᱨᱩᱣᱟᱹᱲᱟ, ᱤᱧ ᱰᱤᱭᱩᱴᱤ ᱨᱮ ᱦᱮᱱᱟᱜ ᱛᱤᱧᱟ, ᱦᱤᱱᱟᱹᱧᱟ, ᱵᱩᱡᱷᱟᱹᱣ ᱥᱮ? ᱰᱤᱭᱩᱴᱤ ᱠᱚ ᱢᱮᱱᱟᱜᱼᱟ, ᱫᱩ, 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 ᱴᱷᱤᱠ ᱜᱮᱭᱟ᱾ ᱡᱟᱦᱟᱸ ᱛᱤᱥ ᱠᱚ ᱤᱭᱟᱹᱜ ᱠᱷᱟᱱ ᱱᱚᱜᱼᱚ ᱱᱚᱝᱠᱟ ᱜᱚᱲᱚ ᱥᱚᱯᱚᱦᱚᱫ ᱢᱟ ᱟᱞᱮ ᱥᱟᱨᱟ ᱜᱷᱟᱹᱲᱤ ᱜᱮ ᱥᱟᱯᱲᱟᱣ ᱨᱮ ᱢᱮᱱᱟᱜ ᱞᱮᱭᱟ᱾ ᱜᱚᱲᱚ ᱥᱚᱯᱚᱦᱚᱫ ᱞᱮ ᱮᱢ ᱫᱟᱲᱮᱭᱟᱜᱼᱟ, ᱦᱮᱸ? ᱟᱪᱪᱷᱟ, ᱢᱟ ᱛᱚᱵᱮ, ᱦᱮᱸ᱾ ᱢᱟ, ᱦᱮᱸ᱾ ᱵᱟᱝ, ᱵᱟᱝᱟ, ᱟᱹᱵᱤᱱ ᱜᱮ ᱢᱟᱲᱟᱝ ᱧᱚᱜ ᱪᱟᱞᱟᱜ ᱵᱤᱱ᱾ ᱤᱧ ᱜᱮ ᱵᱟ? ᱦᱳᱭ ᱥᱟᱨ, ᱟᱹᱵᱤᱱ ᱜᱮ ᱢᱟᱲᱟᱝ ᱪᱟᱞᱟᱜ ᱵᱤᱱ᱾ ᱯᱟᱹᱪᱷᱞᱟᱹ ᱯᱟᱹᱪᱷᱞᱟᱹ ᱛᱮᱢ ᱪᱟᱞᱟᱜ ᱠᱟᱱ ᱫᱚ ᱵᱤᱴᱤ᱾ ᱵᱟᱝᱟ ᱮᱱᱛᱮ᱾ ᱞᱟᱡᱟᱜ ᱠᱟᱱᱟ ᱵᱟ? ᱦᱮᱸ? ᱦᱳᱭ᱾ ᱞᱟᱡᱟᱜ ᱠᱟᱱᱟ ᱵᱟ? ᱢᱟ ᱛᱚᱵᱮ, ᱦᱮᱸ? ᱚᱲᱟᱜ ᱚᱠᱟ ᱨᱮ ᱛᱟᱯᱮ? ᱚᱲᱟᱜ ᱫᱚ ᱥᱟᱨ ᱡᱟᱹᱱᱩᱢ ᱜᱷᱩᱴᱩ ᱨᱮ ᱛᱟᱞᱮ ᱥᱟᱨ᱾ ᱡᱟᱹᱱᱩᱢ ᱜᱷᱩᱴᱩ? ᱡᱟᱹᱱᱩᱢ ᱜᱷᱩᱴᱩ ᱨᱮ ᱛᱟᱞᱮ᱾ ᱪᱮᱞᱮ, ᱪᱮᱞᱮ? ᱦᱚᱸ ᱥᱟᱨ, ᱪᱮᱞᱮ ᱵᱤᱱ ᱫᱩᱲᱩᱵ ᱟᱠᱟᱱᱟ? ᱫᱩᱲᱩᱵ ᱟᱠᱟᱱᱟ ᱥᱟᱨ᱾ ᱦᱳᱭ᱾ ᱞᱟᱸᱜᱟᱭᱮᱱᱟ ᱵᱤᱱ ᱵᱟ? ᱞᱟᱸᱜᱟ ᱥᱟᱨ, ᱨᱮᱸᱜᱮᱡ ᱛᱮ ᱪᱮᱫ ᱦᱚᱸ ᱵᱟᱹᱞᱤᱧ ᱤᱭᱟᱹ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱢᱟᱜ ᱠᱟᱛᱷᱟ ᱞᱤᱧ ᱵᱩᱡᱷᱟᱹᱣᱮᱫᱼᱟ, ᱟᱢᱟᱜ ᱠᱟᱛᱷᱟ ᱞᱤᱧ ᱵᱩᱡᱷᱟᱹᱣᱮᱫᱼᱟ᱾ ᱵᱮᱨᱮᱫ, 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 ᱟᱢᱟᱜ ᱠᱟᱛᱷᱟ ᱞᱤᱧ ᱵᱩᱡᱷᱟᱹᱣᱮᱫᱼᱟ᱾ ᱵᱮᱯᱟᱨᱴᱟ ᱦᱩᱭᱩᱜ ᱠᱟᱱᱟ ᱡᱮ ᱟᱢ, ᱩᱱᱤ ᱢᱟᱧ ᱤᱫᱤ ᱦᱚᱴᱚ ᱠᱟᱫᱮᱭᱟ, ᱩᱱᱤ ᱠᱩᱲᱤ ᱜᱤᱫᱽᱨᱟᱹ᱾ ᱩᱱᱤ ᱱᱟᱪᱟᱨ ᱠᱩᱲᱤ ᱜᱤᱫᱽᱨᱟᱹ ᱠᱟᱱᱟ, ᱩᱱᱤ ᱫᱚ ᱵᱟᱭ ᱠᱩᱢᱵᱽᱲᱩ ᱠᱚᱣᱟ, ᱵᱩᱡᱷᱟᱹᱣ ᱥᱮ? ᱵᱮᱥ ᱠᱩᱲᱤ ᱜᱤᱫᱽᱨᱟᱹ ᱠᱟᱱᱟᱭ, ᱩᱱᱤ ᱪᱚᱨᱚᱠ ᱪᱤᱠᱟᱹᱲ ᱠᱩᱲᱤ ᱜᱤᱫᱽᱨᱟᱹ, ᱩᱱᱤᱧ ᱤᱫᱤ ᱦᱚᱴᱚ ᱠᱟᱫᱮᱭᱟ᱾ ᱱᱤᱛᱟᱜ ᱵᱮᱯᱟᱨ ᱦᱩᱭᱩᱜ ᱠᱟᱱᱟ, ᱟᱢ ᱛᱚᱵᱮ ᱮᱲᱮᱢ ᱞᱟᱹᱭᱮᱫ ᱛᱟᱦᱮᱸᱫ᱾ ᱥᱟᱨ, ᱟᱹᱵᱤᱱ ᱟᱹᱞᱤᱧ ᱚᱱᱠᱟ ᱵᱤᱱ ᱵᱩᱡᱷᱟᱹᱣᱮᱫ ᱞᱤᱧᱟ᱾ ᱦᱳᱭ᱾ ᱥᱟᱨ, ᱟᱹᱵᱤᱱ ᱟᱹᱰᱤ ᱠᱷᱟᱨᱟᱯ ᱵᱤᱱ ᱪᱤᱱᱛᱟᱹᱭᱮᱫᱼᱟ᱾ ᱠᱷᱟᱨᱟᱯ ᱜᱮᱥᱮ? ᱦᱳᱭ ᱥᱟᱨ᱾ ᱟᱢ ᱫᱚ ᱛᱚᱵᱮ ᱥᱟᱹᱨᱤ ᱜᱮᱢ ᱞᱟᱹᱭᱮᱫᱼᱟ? ᱟᱹᱞᱤᱧ ᱥᱟᱨ ᱥᱟᱹᱨᱤ ᱜᱮᱞᱤᱧ ᱞᱟᱹᱭᱮᱫᱼᱟ, ᱠᱤᱱᱛᱩ ᱦᱳᱭ, ᱡᱟᱦᱟᱸ ᱠᱟᱱ ᱜᱮ᱾ ᱴᱷᱤᱠ ᱜᱮᱭᱟ, ᱚᱱᱟ ᱡᱟᱦᱟᱸ ᱠᱟᱱ ᱜᱮ᱾ ᱟᱢ ᱦᱚᱸ ᱯᱟᱞᱮ ᱪᱮᱫ ᱪᱚᱝ ᱨᱮᱸᱜᱮᱡ ᱢᱟ ᱨᱮᱸᱜᱮᱡ ᱮᱫ ᱞᱤᱧ ᱜᱮᱭᱟ, ᱦᱮᱞᱟ᱾ ᱟᱢ ᱦᱚᱸ ᱪᱮᱫ ᱪᱚᱝ ᱵᱷᱩᱞᱮᱢ ᱵᱩᱡᱷᱟᱹᱣ ᱠᱟᱜᱼᱟ, ᱚᱠᱚᱭ ᱪᱚᱝ ᱮ ᱠᱩᱢᱵᱽᱲᱩ ᱠᱟᱜᱼᱟᱭ, ᱩᱱᱤ ᱠᱩᱢᱵᱽᱲᱩ ᱞᱮᱠᱟᱢ ᱧᱮᱞ ᱠᱟᱫᱮᱭᱟ᱾ ᱦᱳᱭ᱾ ᱟᱨ ᱵᱟᱝᱠᱷᱟᱱ ᱠᱩᱢᱵᱽᱲᱩ ᱢᱟ ᱯᱟᱪᱮ ᱦᱟᱱᱛᱮ ᱠᱩᱢᱵᱽᱲᱩ ᱚᱠᱟ ᱥᱮᱱ ᱪᱚ, ᱟᱢ ᱦᱚᱸ ᱵᱟᱢ ᱴᱷᱤᱠᱟᱹ ᱫᱟᱲᱮᱭᱟᱜ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱡᱟᱦᱟᱸ ᱠᱟᱱ ᱜᱮ, ᱟᱢ ᱱᱤᱛᱚᱜ ᱚᱲᱟᱜ ᱫᱚ ᱨᱩᱣᱟᱹᱲ ᱢᱮ᱾ ᱥᱟᱨ, ᱤᱧ ᱨᱩᱣᱟᱹᱲ ᱢᱟ ᱤᱧ ᱨᱩᱣᱟᱹᱲᱟ ᱥᱟᱨ, ᱨᱮᱸᱜᱮᱡ ᱤᱧ ᱠᱟᱱᱟ, ᱮᱱᱟᱝ ᱠᱷᱚᱱ ᱜᱤᱧ ᱞᱟᱹᱭ ᱠᱟᱜ ᱵᱤᱱᱟ᱾ ᱨᱮᱸᱜᱮᱡ ᱢᱮ᱾ ᱦᱳᱭ, ᱟᱫᱚ ᱡᱩᱫᱤ ᱦᱩᱱᱟᱹᱝ ᱠᱤᱪᱷᱩ ᱢᱟᱱᱮ ᱩᱫᱷᱟᱹᱨ ᱛᱮ ᱨᱮᱦᱚᱸ ᱡᱩᱫᱤ 100 ᱴᱟᱠᱟ ᱜᱟᱱ ᱯᱩᱭᱥᱟᱹ ᱵᱤᱱ ᱮᱢᱟ ᱫᱟᱲᱮᱭᱟᱹᱧ ᱠᱷᱟᱱ ᱫᱚ ᱦᱩᱱᱟᱹᱝ, ᱢᱟᱱᱮ ᱟᱹᱵᱤᱱ ᱢᱟ ᱟᱞᱮ ᱮᱨᱤᱭᱟ ᱨᱮᱱ ᱯᱩᱞᱤᱥ ᱠᱟᱱᱟ ᱵᱤᱱ᱾ ᱦᱳᱭ, ᱦᱳᱭ᱾ ᱟᱫᱚ ᱜᱟᱯᱟ ᱛᱮ ᱨᱮᱦᱚᱸ ᱚᱱᱟ ᱞᱤᱧ ᱟᱹᱜᱩ ᱦᱚᱴᱚ ᱟᱹᱵᱤᱱ ᱠᱚᱣᱟ ᱦᱩᱱᱟᱹᱝ᱾ ᱟᱫᱚ ᱩᱫᱷᱟᱹᱨ ᱠᱟᱛᱷᱟ ᱫᱚ ᱵᱟᱝᱟ, ᱥᱟᱨ, ᱟᱹᱞᱤᱧ ᱟᱸᱡᱚᱢ ᱵᱤᱱ, ᱟᱸᱡᱚᱢ ᱵᱤᱱ ᱥᱟᱨ᱾ ᱟᱫᱚ 100 ᱴᱟᱠᱟ ᱡᱩᱫᱤ ᱩᱫᱷᱟᱹᱨ ᱵᱤᱱ ᱮᱢᱟ ᱦᱟᱛᱟᱲ ᱟᱹᱞᱤᱧ ᱠᱷᱟᱱ ᱫᱚ, ᱚᱱᱛᱮ ᱨᱮ ᱫᱚᱠᱟᱱ ᱥᱮᱫ ᱨᱮ ᱡᱟᱦᱟᱱᱟᱜ ᱜᱮᱞᱤᱧ ᱡᱚᱢ ᱠᱮᱭᱟ ᱟᱨ ᱡᱟᱦᱟᱱᱟᱜ ᱚᱴᱳ ᱜᱮ ᱥᱟᱵ ᱠᱟᱛᱮ ᱚᱲᱟᱜ ᱞᱤᱧ ᱨᱩᱣᱟᱹᱲ ᱠᱚᱜᱼᱟ ᱦᱩᱱᱟᱹᱝ᱾ ᱨᱩᱣᱟᱹᱲ ᱠᱚᱜᱼᱟ ᱵᱤᱱ ᱵᱟ? ᱦᱳᱭ᱾ ᱚᱱᱟ ᱢᱟ ᱴᱷᱤᱠ ᱠᱟᱛᱷᱟ ᱜᱮ᱾ ᱟᱢ ᱢᱟᱱᱮ 100 ᱴᱟᱠᱟ ᱫᱚ ᱪᱮᱫ ᱮᱢ ᱞᱟᱹᱭᱮᱜᱼᱟ? 200 ᱴᱟᱠᱟ ᱦᱚᱸᱞᱤᱧ ᱮᱢᱟᱢᱟ᱾ ᱦᱳᱭ᱾ ᱪᱮᱫ ᱦᱚᱸ ᱵᱟᱝᱟ ᱥᱟᱨ, ᱟᱹᱞᱤᱧ ᱫᱚ ᱮᱲᱮ ᱠᱟᱛᱷᱟ ᱵᱟᱹᱞᱤᱧ ᱞᱟᱹᱭᱟ, ᱱᱚᱰᱮ ᱥᱩᱨ ᱜᱮ ᱛᱟᱞᱮᱭᱟ ᱚᱲᱟᱜ, 100 ᱴᱟᱠᱟ ᱠᱷᱟᱱ ᱜᱮᱞᱤᱧ ᱦᱩᱭᱩᱜᱼᱟ᱾ 100 ᱴᱟᱠᱟ ᱛᱮᱜᱮ ᱛᱚ? ᱦᱳᱭ ᱥᱟᱨ᱾ ᱴᱷᱤᱠ᱾ ᱥᱟᱨ, ᱮᱢᱟᱭ ᱢᱮ 100 ᱴᱟᱠᱟ᱾ ᱟᱹᱵᱤᱱᱟᱜ ᱠᱟᱛᱷᱟ ᱦᱤᱥᱟᱹᱵ ᱛᱮ 100 ᱴᱟᱠᱟ᱾ ᱦᱩᱭᱱᱟ? ᱦᱚᱸ ᱥᱟᱨ᱾ ᱥᱟᱸᱜᱮ ᱥᱟᱝ ᱱᱤᱛ ᱚᱰᱚᱠ ᱠᱟᱛᱮ ᱤᱧ ᱮᱢᱟᱢ ᱠᱟᱱᱟ᱾ ᱥᱟᱨ, ᱪᱮᱫ ᱵᱤᱱ ᱯᱟᱱᱛᱮᱭᱮᱜᱼᱟ? ᱦᱮᱸ, ᱦᱮᱸ? ᱪᱮᱫ ᱵᱤᱱ ᱯᱟᱱᱛᱮᱭᱮᱜᱼᱟ? ᱭᱟ, ᱤᱧᱟᱹᱜ ᱯᱚᱨᱥ ᱫᱚ ᱚᱠᱟᱭᱮᱱᱟ? ᱢᱚᱱᱤ ᱯᱚᱨᱥ, ᱢᱚᱱᱤ ᱯᱚᱨᱥ᱾ ᱪᱮᱞᱮ ᱥᱟᱨ, ᱤᱧ ᱢᱮᱛᱟᱵᱤᱱ ᱠᱟᱱ ᱜᱮ ᱛᱟᱦᱮᱱᱤᱧ ᱩᱱᱤ ᱠᱩᱲᱤ ᱜᱮ ᱚᱱᱠᱟᱱᱟᱭ᱾ ᱦᱮᱸ? ᱟᱹᱞᱤᱧ ᱢᱮᱛᱟ ᱵᱤᱱ ᱠᱟᱱ ᱛᱟᱦᱮᱱ, ᱩᱱᱤ ᱠᱩᱲᱤ ᱜᱮ ᱚᱱᱠᱟᱱᱟᱭ ᱥᱟᱨ, ᱟᱹᱞᱤᱧᱟᱜ ᱠᱟᱛᱷᱟ ᱢᱟ ᱵᱟᱹᱵᱤᱱ ᱯᱟᱹᱛᱭᱟᱹᱣ ᱞᱮᱱ᱾ ᱭᱟ, ᱢᱚᱱᱤ ᱯᱩᱨᱥ ᱢᱟ ᱚᱱᱮ ᱟᱞᱟᱝ ᱚᱱᱟ ᱪᱟᱦᱟ ᱧᱩ ᱠᱟᱛᱮ ᱞᱟᱝ ᱦᱮᱡ ᱮᱱ ᱫᱚ, ᱩᱱ ᱡᱚᱠᱷᱚᱱ ᱢᱟ ᱛᱟᱦᱮᱸ ᱠᱟᱱ ᱜᱮᱭᱟ᱾ ᱦᱳᱭ᱾ ᱤᱱᱟᱹ ᱯᱚᱨᱮ ᱚᱠᱟᱭᱮᱱᱟᱭ ᱭᱟ? ᱢᱚᱱᱤ ᱯᱩᱨᱥ ᱤᱧ ᱢᱟ ᱵᱟᱹᱧ ᱵᱷᱤᱸᱫᱟᱹᱲ ᱟᱠᱟᱱᱟ᱾ ᱵᱟᱝᱟ, ᱟᱞᱟᱝ ᱢᱟ ᱥᱤᱫᱷᱟᱹ ᱜᱮᱞᱟᱝ ᱦᱮᱡ ᱥᱤᱫᱷᱟᱹ ᱮᱱᱟ᱾ ᱦᱟᱺᱰᱤ ᱯᱟᱹᱣᱨᱟᱹ ᱦᱚᱸ ᱵᱟᱞᱟᱝ ᱧᱩ᱾ ᱵᱟᱞᱟᱝ ᱧᱩ᱾ ᱭᱟ, ᱢᱚᱱᱤ ᱯᱩᱨᱥ ᱫᱚ ᱚᱠᱟᱭᱮᱱᱟ? ᱥᱟᱨ, ᱞᱟᱹᱭᱟᱵᱤᱱ ᱠᱟᱱᱟᱞᱤᱧ, ᱩᱱᱤ ᱠᱩᱲᱤ ᱜᱮ ᱟᱹᱵᱤᱱ ᱦᱚᱸ ᱯᱚᱠᱮᱴ ᱢᱟᱨ ᱠᱮᱫ ᱵᱤᱱᱟ᱾ ᱟᱪᱪᱷᱟ᱾ ᱳ ᱢᱟᱭ ᱜᱚᱰ᱾ ᱭᱟ, ᱪᱮᱫ ᱪᱤᱠᱟᱹ ᱦᱩᱭᱩᱜᱼᱟ ᱭᱟ? 2000 ᱴᱟᱠᱟ ᱛᱟᱦᱮᱸ ᱠᱟᱱ ᱫᱚ᱾ ᱭᱟ, ᱚᱲᱟᱜ ᱨᱮ ᱤᱧ ᱵᱟᱹᱦᱩᱭ ᱞᱟᱹᱭᱟᱫᱤᱧ ᱛᱟᱦᱮᱸᱜᱼᱟ, ᱥᱟᱹᱲᱤ ᱢᱤᱫᱴᱟᱝ ᱮᱢ ᱟᱹᱜᱩ ᱛᱚᱨᱟᱣᱟᱹᱧᱟ᱾ ᱪᱮᱫ ᱪᱤᱠᱟᱹ ᱦᱩᱭᱩᱜᱼᱟ ᱢᱟᱥᱮ? ᱱᱤᱛᱚᱜ ᱱᱟᱜ ᱩᱱᱤ ᱱᱟᱜ ᱮᱜᱮᱨ ᱞᱟᱝᱟᱭ᱾ ᱮᱜᱮᱨ ᱢᱟᱱᱮ ᱟᱢ ᱦᱤᱞᱤᱭᱟᱜ ᱠᱟᱛᱷᱟ ᱵᱟᱢ ᱵᱟᱲᱟᱭᱟ? ᱟᱫᱚ ᱚᱱᱟ ᱜᱮᱛᱚ᱾ ᱚᱠᱟ ᱞᱮᱠᱟᱭ ᱨᱟᱹᱜᱤᱜᱼᱟ? ᱡᱮ ᱱᱩᱭ ᱠᱚᱲᱟᱣᱟᱜ ᱠᱟᱛᱷᱟ ᱡᱩᱫᱤ ᱞᱟᱝ ᱟᱸᱡᱚᱢ ᱠᱮᱭᱟ, ᱦᱳᱭ᱾ ᱭᱟ ᱞᱟᱝ ᱵᱟᱧᱪᱟᱣ ᱠᱚᱜᱼᱟ᱾ ᱵᱟᱧᱪᱟᱣ ᱠᱚᱜᱼᱟ ᱞᱟᱝ᱾ ᱭᱟ, 2000 ᱴᱟᱠᱟ ᱪᱟᱞᱟᱣᱮᱱ ᱫᱚ᱾ ᱪᱮᱫ ᱪᱤᱠᱟᱹ ᱦᱩᱭᱩᱜᱼᱟ? ᱚᱱᱟᱧ ᱩᱭᱦᱟᱹᱨ ᱠᱷᱟᱱ ᱟᱹᱰᱤ ᱟᱹᱲᱤᱥ ᱜᱤᱧ ᱵᱩᱡᱷᱟᱹᱣᱮᱫᱼᱟ᱾ ᱯᱚᱠᱮᱴ ᱢᱟᱨ ᱠᱩᱲᱤ ᱠᱟᱱᱟᱭ ᱥᱮ? ᱚᱱᱟ ᱠᱷᱟᱹᱛᱤᱨ ᱜᱮᱞᱤᱧ ᱞᱟᱹᱭᱟᱵᱤᱱ ᱠᱟᱱ ᱛᱟᱦᱮᱸᱫ ᱥᱟᱨ, ᱟᱹᱞᱤᱧᱟᱜ ᱠᱟᱛᱷᱟ ᱢᱟ ᱟᱹᱵᱤᱱ ᱢᱟ ᱮᱲᱮ ᱜᱮᱵᱤᱱ ᱵᱷᱟᱹᱵᱤ ᱠᱮᱜᱼᱟ᱾ ᱢᱟᱱᱮ, ᱪᱮᱫ ᱤᱧ ᱞᱟᱹᱭᱟ, ᱴᱟᱴᱠᱟ ᱜᱮ ᱪᱚᱨᱚᱠ ᱪᱤᱠᱟᱹᱬ ᱠᱩᱲᱤ ᱧᱮᱞᱛᱮ, ᱚᱱᱟ ᱠᱷᱟᱹᱛᱤᱨ ᱤᱧ ᱞᱟᱹᱭᱟ ᱟᱞᱚᱢ ᱯᱷᱤᱫᱟᱜᱼᱟ᱾ ᱚᱱᱟ ᱜᱮᱛᱚ᱾ ᱭᱟ, ᱪᱚᱨᱚᱠ ᱪᱤᱠᱟᱹᱬ ᱠᱩᱲᱤ ᱧᱮᱞ ᱛᱤᱧ ᱯᱷᱤᱫᱟᱭᱮᱱᱟ, ᱭᱟ, ᱫᱤᱱ ᱵᱮᱲᱟᱧ ᱜᱟᱫᱷᱟᱭᱮᱱᱟ᱾ ᱟᱹᱰᱤ ᱫᱩᱠ ᱨᱮᱱᱟᱜ ᱠᱟᱛᱷᱟ᱾ ᱡᱩᱫᱤ ᱵᱟᱹᱧ ᱯᱷᱤᱫᱟ ᱠᱚᱜᱼᱟ, ᱵᱟᱹᱧ ᱜᱟᱫᱷᱟ ᱠᱚᱜᱼᱟ᱾ ᱦᱳᱭ᱾ ᱪᱮᱫ ᱮᱢ ᱞᱟᱹᱭᱟ ᱢᱟᱥᱮ? ᱢᱟᱱᱮ ᱟᱢ ᱦᱚᱸ ᱚᱱᱟ ᱯᱚᱨᱤᱥᱛᱷᱤᱛᱤ᱾ ᱚᱱᱟ ᱯᱚᱨᱤᱥᱛᱷᱤᱛᱤ ᱜᱮ ᱥᱮ᱾ ᱤᱧᱟᱹᱜ ᱦᱚᱸ ᱚᱱᱟ ᱯᱚᱨᱤᱥᱛᱷᱤᱛᱤ᱾ ᱱᱤᱛ ᱪᱮᱫ ᱪᱤᱠᱟᱹ ᱦᱩᱭᱩᱜᱼᱟ? ᱤᱧ ᱢᱟᱱᱮ ᱤᱧ ᱵᱟᱹᱧ ᱵᱷᱟᱹᱵᱤ ᱫᱟᱲᱮᱭᱟᱜ ᱛᱟᱦᱮᱸᱜᱼᱟ ᱱᱩᱱ ᱪᱚᱨᱚᱠ ᱠᱩᱲᱤ ᱦᱚᱸᱭ ᱯᱚᱠᱮᱴ ᱢᱟᱨᱟᱭ ᱢᱮᱱᱛᱮ᱾ ᱮᱭ, ᱠᱩᱲᱤ ᱢᱟ ᱪᱚᱨᱚᱠ ᱜᱮ ᱧᱮᱞᱚᱜ ᱠᱟᱱᱟ᱾ ᱦᱮᱸ᱾ ᱥᱟᱨ, ᱡᱟᱦᱟᱱᱟᱜ ᱫᱚ ᱡᱟᱦᱟᱸ ᱠᱟᱱ ᱜᱮ, ᱪᱟᱞᱟᱣ ᱫᱚ ᱱᱟᱦᱟᱜ ᱵᱚᱨᱚᱢ ᱛᱟᱲᱟᱢ ᱛᱤᱧ ᱪᱟᱞᱟᱜᱼᱟ, ᱮᱱᱨᱮᱦᱚᱸ ᱫᱚᱠᱟᱱ ᱨᱮ ᱡᱚᱞᱠᱷᱤᱭᱟᱹ ᱛᱟᱱᱟᱜ ᱠᱚᱭᱟᱹᱧ ᱵᱤᱱ ᱥᱟᱨ᱾ ᱦᱳᱭ, ᱡᱚᱞᱠᱷᱤᱭᱟᱹ ᱫᱚᱧ ᱠᱚᱭᱟᱢᱟ, ᱢᱮᱱᱠᱷᱟᱱ ᱢᱤᱫᱴᱟᱝ ᱠᱟᱛᱷᱟ ᱛᱮᱦᱮᱧ ᱵᱟᱲᱟᱭᱮᱱᱟ᱾ ᱦᱳᱭ, ᱦᱳᱭ᱾ ᱪᱮᱫ ᱠᱟᱛᱷᱟ ᱢᱟᱥᱮ ᱞᱟᱹᱭ ᱢᱮ? ᱪᱮᱫ ᱠᱟᱛᱷᱟ ᱢᱟᱥᱮ ᱥᱟᱨ ᱞᱟᱹᱭ ᱵᱤᱱ? ᱵᱟᱢ ᱵᱟᱲᱟᱭᱟ? ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱞᱟᱹᱭᱟᱵᱤᱱ, ᱞᱟᱹᱭᱟᱵᱤᱱ ᱪᱮᱫ ᱠᱟᱛᱷᱟ? ᱢᱤᱫᱴᱟᱝ ᱠᱟᱛᱷᱟ ᱵᱟᱲᱟᱭᱮᱱᱟ, ᱱᱚᱛᱮ ᱦᱤᱡᱩᱜ ᱢᱮ᱾ ᱦᱮᱸ᱾ ᱱᱚᱛᱮ, ᱱᱚᱛᱮ᱾ ᱠᱟᱛᱷᱟᱴᱟᱜ ᱦᱩᱭᱩᱜ ᱠᱟᱱᱟ, ᱦᱮᱸ᱾ ᱡᱟᱦᱟᱸᱭ ᱵᱟᱠᱚ ᱞᱟᱹᱭᱟ, ᱡᱤᱛᱱᱟ ᱮᱠ ᱞᱟᱲᱠᱤ ᱜᱳᱨᱤ ᱦᱮ, ᱦᱮᱸ᱾ ᱩᱥᱠᱟ ᱯᱤᱪᱷᱮ ᱩᱛᱱᱟ ᱥᱴᱳᱨᱤ ᱦᱮ᱾ ᱵᱩᱡᱷᱟᱹᱣ ᱠᱮᱜ ᱟᱢ ᱥᱮ ᱵᱟᱝ? ᱥᱟᱨ, ᱵᱟᱹᱧ ᱵᱩᱡᱷᱟᱹᱣ ᱫᱟᱲᱮᱭᱟᱫᱟ ᱥᱟᱨ᱾ ᱡᱤᱛᱱᱟ ᱜᱳᱨᱤ ᱦᱮ, ᱤᱛᱱᱟ ᱥᱴᱳᱨᱤ ᱦᱮ, ᱵᱟᱢ ᱵᱩᱡᱷᱟᱹᱣ ᱞᱮᱜᱼᱟ? ᱵᱟᱹᱧ ᱵᱩᱡᱷᱟᱹᱣ ᱞᱮᱫᱟ ᱥᱟᱨ᱾ ᱢᱟᱱᱮ ᱫᱚ, ᱢᱟᱱᱮ ᱰᱷᱟᱞᱠᱟ ᱥᱟᱠᱟᱢ ᱧᱮᱞᱛᱮ ᱟᱞᱚᱢ ᱦᱮᱡᱟ, ᱵᱟᱠᱷᱟᱡ ᱚᱱᱟ ᱫᱚᱠᱚ ᱛᱤᱡᱩ ᱠᱟᱜᱼᱟ᱾ ᱛᱤᱡᱩ ᱠᱟᱜᱼᱟ᱾ ᱵᱟᱢ ᱵᱩᱡᱷᱟᱹᱣ ᱞᱮᱜᱼᱟ? ᱚ ᱦᱚ, ᱵᱟᱹᱭ ᱵᱟᱹᱭ ᱛᱤᱧ ᱵᱩᱡᱷᱟᱹᱣ ᱤᱫᱤ ᱠᱮᱜᱼᱟ᱾ ᱵᱟᱹᱭ ᱵᱟᱹᱭ ᱛᱮᱢ ᱵᱩᱡᱷᱟᱹᱣ? ᱦᱳᱭ ᱥᱟᱨ᱾ ᱢᱟᱱᱮ ᱡᱟᱦᱟᱸᱭ ᱡᱟᱦᱟᱸ ᱛᱤᱱᱟᱹᱜ ᱪᱚᱨᱚᱠ ᱪᱤᱠᱟᱹᱬ, ᱦᱮᱸ᱾ ᱠᱩᱵᱤ ᱵᱟᱦᱟᱢ ᱧᱮᱞ ᱠᱟᱜᱼᱟ? ᱵᱟᱦᱟ ᱠᱩᱵᱤ? ᱦᱳᱭ᱾ ᱦᱮᱸ? ᱦᱳᱭ᱾ ᱵᱟᱦᱨᱮ ᱥᱮᱱ ᱵᱟᱦᱟ ᱠᱚᱜᱼᱟ, ᱛᱤᱱ ᱪᱚᱨᱚᱠ ᱧᱮᱞᱚᱜᱼᱟ᱾ ᱪᱚᱨᱚᱠ ᱧᱮᱞᱚᱜᱼᱟ᱾ ᱛᱟᱞᱟᱨᱮ ᱥᱟᱵᱛᱮ ᱱᱚᱝᱠᱟ ᱜᱚᱦᱚᱲ ᱪᱤᱨᱟᱹ ᱜᱚᱫ ᱠᱟᱜ ᱢᱮ᱾ ᱦᱮᱸ᱾ ᱮᱠᱷᱮᱱ ᱛᱤᱡᱩ᱾ ᱮᱠᱷᱮᱱ ᱛᱤᱡᱩ᱾ ᱦᱮᱸ? ᱟᱨᱦᱚᱸ ᱥᱟᱨ, ᱯᱷᱮᱰᱟᱛ ᱨᱮᱫᱚ ᱵᱤᱧ ᱠᱚᱠᱚ ᱛᱟᱦᱮᱱ ᱠᱚᱜ ᱜᱮᱭᱟ᱾ ᱯᱷᱮᱰᱟᱛ ᱨᱮᱫᱚ ᱵᱤᱧ ᱠᱚᱠᱚ ᱛᱟᱦᱮᱸ ᱠᱚᱜᱼᱟ᱾ ᱦᱳᱭ᱾ ᱚᱱᱟ ᱠᱷᱟᱹᱛᱤᱨ ᱜᱮ ᱚᱠᱚᱭ ᱡᱟᱦᱟᱸ ᱛᱤᱱᱟᱹᱜ ᱪᱚᱨᱚᱠ ᱪᱤᱠᱟᱹᱬᱟ, ᱦᱳᱭ᱾ ᱧᱮᱞ ᱡᱚᱝ, ᱚᱱᱮ ᱡᱮ ᱥᱟᱺᱜᱤᱧ ᱠᱷᱚᱡ ᱵᱩᱨᱩ ᱚᱠᱟ ᱞᱮᱠᱟ ᱧᱮᱞᱚᱜᱼᱟ? ᱟᱹᱰᱤ ᱪᱚᱨᱚᱠ᱾ ᱟᱹᱰᱤ ᱪᱚᱨᱚᱠ᱾ ᱥᱩᱨᱮᱢ ᱪᱟᱞᱟᱜᱼᱟ, ᱦᱟᱱᱮ ᱚᱠᱟᱨᱮ ᱫᱷᱤᱨᱤ, ᱚᱠᱟᱨᱮ ᱠᱷᱟᱲᱟ, ᱚᱠᱟᱨᱮ ᱪᱮᱫ, ᱦᱳᱭ᱾ ᱥᱚᱢᱟᱱ ᱜᱮ ᱵᱟᱢ ᱧᱮᱞᱟ᱾ ᱥᱟᱺᱜᱤᱧ ᱠᱷᱚᱡ ᱫᱚ ᱟᱹᱰᱤ ᱪᱚᱨᱚᱠ ᱠᱚ ᱰᱨᱚᱭᱤᱝ ᱠᱟᱜ ᱞᱮᱠᱟ᱾ ᱦᱳᱭ, ᱦᱳᱭ, ᱚᱱᱮ ᱟᱵᱚ ᱪᱤᱛᱨᱚ ᱠᱚᱨᱮ ᱵᱚᱱ ᱱᱚᱝᱠᱟᱭ ᱫᱚ᱾ ᱦᱳᱭ, ᱦᱳᱭ᱾ ᱵᱟᱯᱟ, ᱟᱹᱰᱤ ᱪᱚᱨᱚᱠᱮᱢ ᱧᱮᱞᱟ᱾ ᱦᱮᱸ᱾ ᱚᱱᱟ ᱠᱷᱟᱹᱛᱤᱨ ᱵᱟᱰᱟᱭᱮᱱᱟ ᱡᱮ ᱪᱚᱨᱚᱠ ᱠᱩᱲᱤ ᱴᱷᱮᱱ ᱠᱷᱚᱱ ᱦᱚᱸ ᱠᱟᱹᱴᱤᱡ ᱥᱟᱵᱫᱷᱟᱱ ᱛᱟᱦᱮᱱ ᱫᱚᱨᱠᱟᱨ᱾ ᱟᱨ ᱵᱟᱝᱠᱷᱟᱱ ᱛᱤᱱ ᱚᱠᱛᱚ ᱨᱮ ᱡᱮ ᱟᱵᱚᱣᱟᱜ ᱯᱚᱠᱮᱴ ᱢᱟᱨᱚᱜᱼᱟ, ᱠᱩᱢᱵᱽᱲᱩᱜᱼᱟ, ᱪᱤᱠᱟᱹᱜᱼᱟ, ᱦᱳᱭ, ᱦᱳᱭ᱾ ᱵᱟᱝ ᱞᱟᱹᱭᱚᱜᱚᱜᱼᱟ᱾ ᱵᱟᱭ ᱞᱟᱹᱭᱚᱜᱚᱜᱼᱟ᱾ ᱥᱟᱹᱨᱤ ᱥᱮ ᱵᱟᱝ? ᱥᱟᱹᱨᱤ ᱠᱟᱛᱷᱟ᱾ ᱚᱱᱟ ᱠᱷᱟᱹᱛᱤᱨ ᱧᱮᱞ ᱡᱚᱝ ᱡᱷᱚᱛᱚ ᱠᱩᱲᱤ ᱫᱚ ᱵᱟᱝ ᱠᱚ ᱥᱚᱢᱟᱱ᱾ ᱥᱚᱢᱟᱱ᱾ ᱥᱮ ᱵᱟᱝᱟ? ᱦᱳᱭ᱾ ᱚᱱᱟ ᱠᱷᱟᱹᱛᱤᱨ ᱪᱚᱨᱚᱠ ᱠᱩᱲᱤ ᱴᱷᱮᱱ ᱠᱷᱚᱱ ᱦᱚᱸ ᱱᱟᱥᱮᱱᱟᱜ ᱥᱟᱺᱜᱤᱧ ᱨᱮ ᱛᱟᱦᱮᱸ ᱞᱟᱹᱠᱛᱤ ᱠᱟᱱᱟ᱾ ᱞᱟᱹᱠᱛᱤ ᱠᱟᱱᱟ᱾ ᱟᱨ ᱵᱟᱝᱠᱷᱟᱱ ᱫᱚ ᱤᱧᱤᱧ ᱞᱟᱹᱭ ᱠᱮᱫ ᱠᱟᱛᱷᱟ, ᱪᱚᱨᱚᱠ ᱠᱩᱲᱤ ᱧᱮᱞ ᱛᱤᱧ ᱯᱷᱤᱫᱟᱭᱮᱱᱟ, ᱫᱤᱱ ᱵᱮᱲᱟ ᱦᱚᱸᱧ ᱜᱟᱫᱷᱟᱭᱮᱱᱟ᱾ ᱦᱳᱭ ᱥᱟᱨ᱾ ᱟᱪᱪᱷᱟ, ᱴᱷᱤᱠ ᱜᱮᱭᱟ, ᱦᱮᱸ? ᱦᱮᱸ᱾ ᱟᱢ ᱢᱟ ᱟᱹᱰᱤ ᱡᱳᱨ ᱨᱮᱸᱜᱮᱡ ᱮᱫ ᱢᱮᱭᱟ᱾ ᱦᱳᱭ ᱥᱟᱨ, ᱟᱹᱰᱤ ᱡᱳᱨ ᱨᱮᱸᱜᱮᱡ ᱤᱧ ᱠᱟᱱᱟ᱾ ᱱᱤᱛ ᱵᱟᱠᱷᱟᱡ ᱛᱟᱲᱟᱢ ᱛᱮᱦᱚᱸ ᱵᱟᱢ ᱪᱟᱞᱟᱣ ᱫᱟᱲᱮᱭᱟᱜᱼᱟ᱾ ᱛᱟᱲᱟᱢ ᱛᱮ ᱵᱟᱹᱧ ᱪᱟᱞᱟᱣ ᱫᱟᱲᱮᱭᱟᱜᱼᱟ᱾ ᱯᱩᱞᱤᱥ ᱛᱟᱦᱮᱸ ᱛᱩᱞᱩᱡ ᱡᱩᱫᱤ ᱟᱢ ᱱᱤᱛ ᱛᱟᱲᱟᱢ ᱛᱮᱢ ᱪᱟᱞᱟᱜᱼᱟ, ᱛᱟᱵᱮᱨ ᱛᱮᱢ ᱵᱷᱤᱸᱫᱟᱹᱲᱚᱜᱼᱟ, ᱡᱩᱫᱤᱢ ᱜᱚᱡ ᱮᱱᱟ, ᱟᱹᱞᱤᱧᱟᱜ ᱜᱮ ᱟᱨᱦᱚᱸ ᱚᱥᱩᱵᱤᱫᱷᱟ᱾ ᱦᱳᱭ᱾ ᱥᱟᱹᱨᱤ ᱪᱮ ᱵᱟᱝ? ᱦᱳᱭ, ᱦᱳᱭ᱾ ᱱᱩᱭ ᱠᱚᱭᱟᱞᱟᱭ ᱥᱮ ᱪᱮᱫ? ᱠᱚᱭᱟᱭᱟᱞᱟᱝ᱾ ᱦᱳᱭ, ᱠᱚᱭ ᱦᱚᱴᱚᱭᱟᱞᱟᱝ᱾ ᱛᱟᱭᱚᱢ ᱛᱮ ᱯᱩᱭᱥᱟᱹ ᱫᱚᱠᱟᱱ ᱨᱮᱞᱟᱝ ᱪᱟᱞᱟᱜᱼᱟ, ᱢᱮᱛᱟᱭᱟᱞᱟᱝ, ᱠᱤᱪᱷᱤ ᱮᱢ ᱦᱟᱛᱟᱲᱚᱜ ᱯᱮ, ᱵᱟᱭ ᱛᱟᱭᱚᱢ ᱛᱮ ᱟᱹᱞᱤᱧ ᱯᱩᱞᱤᱥ ᱦᱚᱲ ᱞᱤᱧ ᱮᱢᱚᱜ ᱜᱮᱭᱟ᱾ ᱟᱹᱵᱤᱱ ᱢᱟᱠᱚ ᱪᱤᱱᱦᱟᱹᱣ ᱠᱟᱜ ᱵᱤᱱ ᱪᱤᱱᱦᱟᱹᱣ ᱠᱟᱜ ᱞᱤᱧᱟ ᱠᱚ᱾ ᱦᱳᱭ᱾ ᱪᱤᱱᱦᱟᱹᱣ ᱫᱚ ᱪᱮᱫ, ᱟᱹᱞᱤᱧ ᱞᱤᱧ ᱥᱮᱴᱮᱨᱚᱜ ᱠᱟᱱᱟ ᱚᱱᱟ ᱫᱚᱠᱟᱱ ᱥᱩᱨ᱾ ᱟᱠᱚ ᱛᱮᱜᱮ ᱠᱚ ᱩᱰᱩᱠᱟ᱾ ᱟᱠᱚ ᱛᱮᱜᱮ ᱠᱚ ᱩᱰᱩᱠᱟ᱾ ᱟᱹᱵᱤᱱ ᱜᱮ ᱪᱤᱝᱜᱚᱢ ᱥᱟᱨ ᱫᱚ ᱵᱟᱥᱮ? ᱪᱤᱝᱜᱚᱢ ᱥᱟᱨ᱾ ᱟᱨᱦᱚᱸ ᱟᱫᱷᱟᱱ ᱠᱚᱫᱚ ᱚᱱᱟ ᱵᱮᱱᱟᱣ ᱡᱤᱱᱤᱥ ᱦᱚᱸ ᱟᱨᱦᱚᱸ ᱵᱟᱠᱥᱚ ᱠᱚᱨᱮ ᱠᱚ ᱥᱟᱢᱵᱟᱣ ᱪᱟᱵᱟᱭᱟ ᱵᱚᱛᱚᱨ ᱛᱮ᱾ ᱵᱚᱛᱚᱨ ᱛᱮ᱾ ᱪᱮᱫᱟᱜ ᱢᱟᱥᱮ? ᱪᱮᱫᱟᱜ? ᱪᱮᱫᱟᱜ ᱥᱮ ᱟᱹᱞᱤᱧ ᱞᱤᱧ ᱡᱚᱢ ᱪᱟᱵᱟᱭᱟ ᱵᱟᱠᱷᱟᱡ᱾ ᱚ ᱦᱚ᱾ ᱵᱚᱛᱚᱨᱚᱜ ᱜᱮᱭᱟ ᱠᱚ᱾ ᱵᱚᱛᱚᱨᱚᱜ ᱜᱮᱭᱟ ᱠᱚ᱾ ᱟᱫᱚ ᱟᱨ ᱱᱩᱠᱩ ᱡᱚ ᱠᱨᱟᱭᱤᱢ, ᱡᱟᱦᱟᱸ ᱞᱮᱠᱟ ᱠᱨᱤᱢᱤᱱᱟᱞ ᱠᱚ ᱦᱮᱱᱟᱜ ᱠᱚᱣᱟ, ᱡᱟᱦᱟᱸ ᱛᱤᱱᱟᱹᱜ ᱠᱨᱟᱭᱤᱢ ᱦᱩᱭᱩᱜ ᱠᱟᱱᱟ ᱱᱮᱛᱟᱨ ᱠᱚ, ᱱᱚᱣᱟ ᱜᱩᱱᱰᱟᱹ ᱟᱵᱚ ᱱᱚᱣᱟ ᱮᱨᱤᱭᱟ ᱨᱮ ᱯᱩᱨᱟᱹ ᱠᱚ ᱛᱷᱟᱨ ᱛᱷᱟᱨᱟᱜ ᱠᱟᱱᱟ᱾ ᱟᱹᱞᱤᱧᱟᱜ ᱧᱩᱛᱩᱢ ᱟᱸᱡᱚᱢ ᱛᱮᱜᱮ ᱛᱷᱟᱨ ᱯᱟᱪᱮ ᱥᱟᱨ ᱨᱟᱵᱟᱝ ᱠᱚᱛᱮ ᱠᱚ ᱛᱷᱟᱨ ᱛᱷᱟᱨᱟᱜ ᱠᱟᱱᱟ᱾ ᱢᱤᱫ ᱫᱤᱱ ᱥᱮᱛᱟᱜ ᱨᱮ ᱢᱤᱫᱴᱟᱝ, ᱢᱟᱱᱮ ᱠᱨᱤᱢᱤᱱᱟᱞ ᱴᱷᱮᱱᱤᱧ ᱪᱟᱞᱟᱣ ᱞᱮᱱᱟ᱾ ᱢᱟᱱᱮ ᱚᱸᱰᱮ ᱡᱟᱦᱟᱸ ᱥᱤᱪᱩᱭᱮᱥᱚᱱ ᱦᱩᱭᱱᱟ, ᱵᱟᱢ ᱯᱟᱹᱛᱭᱟᱹᱜᱼᱟ᱾ ᱢᱟᱱᱮ ᱚᱱᱟ ᱥᱤᱪᱩᱭᱮᱥᱚᱱ ᱟᱢ ᱞᱟᱹᱭ ᱛᱮᱦᱚᱸ ᱵᱟᱢ ᱯᱟᱹᱛᱭᱟᱹᱜᱼᱟ᱾ ᱩᱱ ᱠᱚᱲᱟ ᱥᱤᱪᱩᱭᱮᱥᱚᱱ᱾ ᱯᱩᱨᱟᱹ ᱵᱟᱢ ᱯᱟᱹᱛᱭᱟᱹᱜᱼᱟ᱾ ᱢᱟᱱᱮ ᱯᱩᱨᱟᱹ ᱜᱮ ᱵᱟᱢ ᱯᱟᱹᱛᱭᱟᱹᱜᱼᱟ᱾ ᱵᱩᱡᱷᱟᱹᱣ ᱥᱮ? ᱮ ᱵᱟᱹᱵᱩ, ᱭᱟ, ᱚᱠᱟ ᱛᱮᱢ ᱪᱟᱞᱟᱜ ᱠᱟᱱᱟ? ᱨᱩᱣᱟᱹᱲ, ᱨᱩᱣᱟᱹᱲ ᱦᱮᱡ ᱞᱮᱱ᱾ ᱥᱟᱨ, ᱟᱹᱵᱤᱱ ᱜᱮᱵᱤᱱ ᱞᱟᱹᱭ ᱠᱮᱫ ᱫᱚ ᱵᱟᱢ ᱯᱟᱹᱛᱭᱟᱹᱜᱼᱟ, ᱵᱟᱢ ᱯᱟᱹᱛᱭᱟᱹᱜᱼᱟ᱾ ᱚ, ᱚᱱᱟ ᱠᱷᱟᱹᱛᱤᱨᱮᱢ ᱩᱴᱷᱟᱹᱜ ᱠᱟᱱᱟ? ᱦᱳᱭ᱾ ᱭᱟ, ᱟᱸᱡᱚᱢ ᱛᱟᱨᱟᱭ ᱢᱮ ᱟᱫᱚ᱾ ᱟᱸᱡᱚᱢ ᱛᱟᱨᱟᱭ ᱢᱮ, ᱵᱟᱢ ᱯᱟᱹᱛᱭᱟᱹᱜᱼᱟ ᱢᱟᱱᱮ ᱵᱟᱝ ᱯᱟᱹᱛᱭᱟᱹᱣ ᱞᱮᱠᱟ ᱵᱩᱡᱷᱟᱹᱜᱼᱟ᱾ ᱚ ᱦᱚ, ᱞᱟᱹᱭ ᱫᱚ ᱱᱟᱦᱟᱜ ᱵᱤᱱ ᱞᱟᱹᱭ ᱜᱮᱭᱟ᱾ ᱞᱟᱹᱭ ᱫᱚ ᱦᱟᱸᱜ ᱤᱧ ᱞᱟᱹᱭᱟ᱾ ᱚ ᱦᱚ, ᱤᱧ ᱫᱚᱧ ᱞᱟᱹᱭ ᱪᱮᱫ ᱪᱚᱝ᱾ ᱯᱟᱹᱛᱭᱟᱹᱣ ᱫᱚᱢ ᱯᱟᱹᱛᱭᱟᱹᱜ ᱜᱮᱭᱟ, ᱢᱮᱱᱠᱷᱟᱱ ᱯᱩᱭᱞᱩ ᱫᱚ ᱵᱟᱝ ᱯᱟᱹᱛᱭᱟᱹᱜ ᱞᱮᱠᱟ ᱵᱩᱡᱷᱟᱹᱜᱼᱟ᱾ ᱵᱟᱢ ᱯᱟᱹᱛᱭᱟᱹᱜᱼᱟ᱾ ᱦᱮᱸ᱾ ᱡᱤᱱᱤᱥ ᱦᱩᱭᱩᱜ ᱠᱟᱱᱟ, ᱢᱟᱱᱮ ᱩᱱᱤ ᱤᱧ ᱧᱮᱞᱛᱮ ᱛᱷᱟᱨ ᱛᱷᱟᱨᱟᱣ ᱮᱱᱟ᱾ ᱢᱟᱱᱮ ᱠᱩᱲᱦᱟᱹ ᱞᱮᱜᱼᱟᱭ ᱥᱮᱛᱟᱜ ᱯᱟᱭᱟᱨ ᱨᱮ᱾ ᱦᱮᱸ᱾ ᱢᱟᱱᱮ ᱡᱚᱠᱷᱚᱱᱮ ᱧᱮᱞ ᱠᱮᱫᱤᱧᱟ, ᱯᱩᱨᱟᱹᱭ ᱛᱷᱟᱨ ᱛᱷᱟᱨᱟᱣ ᱮᱱᱟ᱾ ᱚᱱᱠᱟ ᱯᱩᱨᱟᱹᱭ ᱛᱷᱟᱨ ᱛᱷᱟᱨᱟᱣ ᱮᱱᱟ᱾ ᱢᱟᱱᱮ ᱤᱧ ᱚᱸᱰᱮᱧ ᱴᱷᱤᱠᱟᱹ ᱠᱮᱜᱼᱟ, ᱦᱮᱸ᱾ ᱢᱟᱱᱮ ᱤᱧ ᱫᱚ ᱛᱤᱱᱟᱹᱜ ᱮ ᱵᱚᱛᱚᱨ᱾ ᱯᱟᱪᱮ ᱥᱟᱨ ᱨᱟᱵᱟᱝ ᱛᱮᱜᱮ ᱛᱷᱟᱨ ᱛᱷᱟᱨᱟᱣ ᱮᱱᱟ᱾ ᱨᱟᱵᱟᱝ ᱛᱮ ᱛᱷᱟᱨ ᱛᱷᱟᱨᱟᱣ ᱥᱮ ᱤᱧ ᱧᱮᱞ ᱛᱮ ᱛᱷᱟᱨ ᱛᱷᱟᱨᱟᱣ? ᱢᱮᱱᱠᱷᱟᱱ ᱨᱟᱵᱟᱝ ᱦᱚᱸᱭ ᱨᱟᱵᱟᱝ ᱞᱮᱜᱼᱟ᱾ ᱵᱟᱝᱟ ᱥᱟᱨ, ᱨᱟᱵᱟᱝ ᱛᱮᱫᱚ ᱵᱟᱭ ᱛᱷᱟᱨ ᱨᱟᱵᱟᱝ ᱛᱮᱢᱟ ᱵᱟᱝᱟ ᱥᱮ? ᱟᱢ ᱧᱮᱞ ᱛᱮᱜᱮ ᱛᱷᱟᱨ ᱛᱷᱟᱨᱟᱣ ᱤᱧ ᱧᱮᱞ ᱛᱮᱜᱮ᱾ ᱦᱳᱭ᱾ ᱱᱩᱭ ᱦᱚᱸ ᱛᱟᱦᱮᱸ ᱠᱟᱱ ᱫᱚ, ᱡᱩᱫᱤ ᱮᱲᱮᱧ ᱞᱟᱹᱭᱮᱜᱼᱟ, ᱠᱩᱞᱤᱭᱮ ᱢᱮ᱾ ᱟᱪᱪᱷᱟ, ᱟᱪᱪᱷᱟ᱾ ᱵᱩᱡᱷᱟᱹᱣ? ᱚᱱᱠᱟ ᱠᱟᱛᱷᱟ᱾ ᱵᱟᱝᱟ ᱥᱟᱨ, ᱱᱤᱛᱚᱜ ᱫᱚᱧ ᱯᱟᱹᱛᱭᱟᱹᱣ ᱟᱹᱰᱤ ᱜᱟᱱ ᱥᱴᱳᱨᱤ ᱦᱮᱱᱟᱜᱼᱟ ᱚᱱᱟ ᱯᱟᱹᱪᱷᱞᱟᱹ ᱨᱮ᱾ ᱦᱮᱸ᱾ ᱪᱮᱫ ᱦᱚᱸ ᱵᱟᱝᱟ, ᱚᱱᱟ ᱡᱟᱦᱟᱸ ᱠᱟᱱ ᱜᱮ᱾ ᱢᱤᱫᱴᱟᱝ ᱠᱟᱛᱷᱟ ᱵᱚᱱ ᱵᱟᱲᱟᱭ ᱠᱮᱜᱼᱟ, ᱦᱳᱭ, ᱦᱳᱭ᱾ ᱡᱮ ᱪᱚᱨᱚᱠ ᱠᱩᱲᱤ ᱧᱮᱞᱛᱮ ᱴᱟᱴᱠᱟ ᱟᱞᱚᱢ ᱯᱷᱤᱫᱟᱹᱜᱼᱟ ᱠᱚᱲᱟ, ᱟᱨ ᱵᱟᱝᱠᱷᱟᱱ ᱫᱤᱱ ᱵᱮᱲᱟᱢ ᱜᱟᱫᱷᱟᱜᱼᱟ᱾ ᱦᱳᱭ᱾ ᱥᱟᱹᱨᱤ ᱥᱮ ᱵᱟᱝ? ᱥᱟᱹᱨᱤ ᱜᱮ ᱚᱱᱟ ᱫᱚ᱾ ᱴᱷᱤᱠ ᱜᱮᱭᱟ, ᱟᱢ ᱞᱤᱧ ᱤᱫᱤ ᱢᱮᱭᱟ, ᱪᱚᱞᱚ, ᱠᱚᱭ ᱟᱢᱟᱞᱤᱧ ᱡᱟᱦᱟᱱᱟᱜ ᱜᱮ ᱡᱚᱢ᱾ ᱵᱩᱡᱷᱟᱹᱣ? ᱟᱨ ᱵᱟᱠᱷᱟᱱ ᱫᱚ ᱤᱧᱟᱹᱜ ᱥᱴᱳᱨᱤ ᱫᱚ, ᱟᱢ ᱤᱭᱟᱹᱢ ᱟᱸᱡᱚᱢ ᱠᱟᱜᱼᱟ? ᱤᱭᱟᱹ, ᱰᱷᱚᱰᱟ ᱠᱩᱞᱦᱤ? ᱦᱳᱭ ᱥᱟᱨ, ᱟᱸᱡᱚᱢ ᱠᱟᱜ ᱜᱤᱭᱟᱹᱧ᱾ ᱟᱸᱡᱚᱢ ᱠᱟᱜᱼᱟᱢ? ᱦᱳᱭ ᱥᱟᱨ᱾ ᱰᱷᱚᱰᱟ ᱠᱩᱞᱦᱤ ᱨᱮ ᱢᱤᱫᱴᱟᱝ ᱦᱟᱲᱟᱢ, ᱦᱮᱸ᱾ ᱤᱧ ᱡᱚᱠᱷᱚᱱᱤᱧ ᱥᱮᱴᱮᱨ ᱮᱱᱟ, ᱜᱚᱡ ᱮᱱᱟᱭ᱾ ᱯᱩᱨᱟᱹᱭ ᱜᱚᱡ ᱮᱱᱟ, ᱥᱯᱚᱴ ᱰᱮᱛᱷ᱾ ᱪᱮᱫ ᱞᱮᱠᱟᱛᱮ ᱥᱟᱨ? ᱪᱮᱫ ᱞᱮᱠᱟᱛᱮ ᱢᱟᱱᱮ, ᱩᱱᱤ ᱫᱚ ᱤᱱᱟᱹ ᱢᱟᱲᱟᱝ ᱨᱮ ᱥᱤᱠᱲᱤᱡ ᱮ ᱜᱚᱡ ᱞᱮᱫ ᱠᱚᱣᱟᱭ ᱟᱴᱴᱤ᱾ ᱚ ᱦᱚᱸ᱾ ᱠᱷᱚᱵᱚᱨ ᱠᱚ ᱮᱢᱟᱫᱤᱧᱟ, ᱥᱤᱠᱲᱤᱡ ᱢᱤᱫ ᱦᱚᱲᱮ ᱢᱚᱰᱚᱨᱮᱫ ᱠᱚᱣᱟᱭ ᱠᱚᱱᱴᱤᱱᱤᱭᱩ᱾ ᱡᱮ ᱥᱤᱠᱲᱤᱡᱟᱜ ᱦᱚᱸ ᱡᱤᱣᱤ ᱦᱮᱱᱟᱜᱼᱟ᱾ ᱦᱳᱭ᱾ ᱥᱟᱹᱨᱤ ᱥᱮ ᱵᱟᱝᱟ? ᱦᱳᱭ ᱥᱟᱨ᱾ ᱢᱟᱹᱱᱢᱤᱭᱟᱜ ᱡᱟᱦᱟᱸ ᱞᱮᱠᱟ, ᱥᱤᱠᱲᱤᱡᱟᱜ ᱦᱚᱸ ᱚᱱᱠᱟ᱾ ᱦᱳᱭ᱾ ᱚᱱᱟ ᱠᱷᱟᱹᱛᱤᱨ ᱚᱱᱟ ᱤᱱᱵᱷᱮᱥᱴᱤᱜᱮᱥᱚᱱ ᱵᱟᱠᱷᱨᱟᱧ ᱪᱟᱞᱟᱣ ᱮᱱᱟ᱾ ᱤᱧ ᱫᱚ ᱟᱵᱚ ᱡᱮ ᱠᱨᱟᱭᱤᱢ ᱵᱨᱟᱧᱪ ᱵᱟᱝᱟ ᱥᱮ? ᱦᱳᱭ᱾ Central Bureau of Investigation of Department, CBI, CBI in-charge ᱨᱮᱠᱚ ᱛᱟᱦᱮᱸ ᱠᱟᱱᱟ᱾ ᱦᱳᱭ᱾ ᱪᱟᱨᱡᱽ ᱨᱤᱪᱟᱨᱡᱽ ᱡᱚᱛᱚ ᱴᱚᱯ ᱟᱯ ᱠᱚ ᱡᱷᱚᱛᱚ ᱤᱧ ᱫᱟᱭᱤᱛᱛᱚ ᱠᱚ ᱮᱢᱟᱫᱤᱧ ᱛᱟᱦᱮᱸᱱᱟ᱾ ᱚᱱᱟ ᱠᱨᱟᱭᱤᱢ ᱵᱨᱟᱧᱪ ᱫᱚ ᱦᱩᱭᱩᱜ ᱠᱟᱱᱟ ᱟᱵᱚ ᱡᱟᱦᱟᱸ ᱞᱮᱠᱟ ᱜᱳᱢᱮᱫ branch, SBI branch, United Bank of India, ᱚᱱᱮ ᱡᱮ ᱵᱨᱟᱧᱪ ᱡᱟᱦᱟᱸ ᱞᱮᱠᱟ ᱦᱮᱱᱟᱜᱼᱟ, ᱚᱱᱠᱟ ᱜᱮ ᱥᱤᱵᱤᱟᱭ ᱵᱨᱟᱧᱪ ᱦᱚᱸ ᱦᱮᱱᱟᱜᱼᱟ᱾ ᱟᱨ ᱥᱤᱵᱤᱟᱭ ᱵᱨᱟᱧᱪ ᱥᱮᱫ ᱠᱷᱚᱱ ᱚᱱᱟ ᱡᱷᱚᱛᱚᱱᱟᱜ ᱤᱧ ᱚᱱᱟ ᱫᱟᱭᱤᱛᱛᱚ ᱠᱚ ᱮᱢᱟᱫᱤᱧ ᱛᱟᱦᱮᱸᱜᱼᱟ᱾ ᱚᱱᱟ ᱠᱷᱟᱹᱛᱤᱨ ᱤᱧᱤᱧ ᱪᱟᱞᱟᱣᱮᱱᱟ, ᱚᱸᱰᱮ ᱞᱮ ᱧᱮᱞ ᱵᱟᱲᱟ ᱠᱮᱫ ᱠᱚᱣᱟ᱾ ᱟᱞᱮ ᱡᱮ ᱰᱤᱯᱟᱨᱴᱢᱮᱱᱴ ᱨᱮᱱ ᱡᱟᱦᱟᱸ ᱦᱚᱲ ᱞᱮ ᱛᱟᱦᱮᱸ ᱠᱟᱱᱟ, ᱚᱠᱟ ᱰᱤᱯᱟᱨᱴᱢᱮᱱᱴ ᱢᱟᱥᱮ? Crime branch. CBI, CBI. ᱚ ᱦᱚ, ᱥᱤᱵᱤᱟᱭ᱾ ᱚᱱᱟ ᱯᱷᱩᱞ ᱯᱷᱚᱨᱢ ᱵᱟᱲᱟᱭᱟ? ᱦᱳᱭ ᱥᱟᱨ, ᱟᱫᱷᱟ ᱟᱫᱷᱟ ᱜᱤᱧ ᱵᱟᱲᱟᱭ ᱛᱟᱦᱮᱸᱫ, ᱩᱱᱟᱹᱜ ᱵᱮᱥ ᱴᱷᱤᱠ ᱫᱚ ᱵᱟᱹᱧ ᱵᱟᱲᱟᱭᱟ ᱥᱟᱨ᱾ ᱟᱫᱷᱟ, ᱟᱫᱷᱟ᱾ ᱯᱷᱩᱞ ᱞᱟᱹᱭ ᱵᱤᱱ ᱥᱟᱨ᱾ ᱤᱧᱤᱧ ᱞᱟᱹᱭᱟᱢ ᱠᱟᱱᱟ᱾ ᱦᱚᱸ, ᱞᱟᱹᱭ ᱵᱤᱱ, ᱞᱟᱹᱭ ᱵᱤᱱ᱾ Central Bureau of Investigation, Department of Regional Institute and Technology. ᱱᱚᱝᱠᱟᱱ ᱯᱷᱩᱞ ᱯᱷᱚᱨᱚᱢ ᱠᱚᱫᱚ ᱯᱟᱞᱮ ᱱᱟᱣᱟ ᱜᱮᱢ ᱟᱸᱡᱚᱢᱮᱜᱼᱟ, ᱪᱮᱫᱟᱜ ᱥᱮ ᱟᱢ ᱫᱚ ᱯᱩᱞᱤᱥ ᱦᱚᱲ ᱵᱟᱝ ᱠᱟᱱᱟᱢ, ᱱᱚᱣᱟ ᱠᱚ ᱠᱟᱛᱷᱟ ᱫᱚ ᱩᱱᱟᱹᱜ ᱵᱟᱢ ᱵᱟᱲᱟᱭᱟ, ᱵᱚᱦᱚᱜ ᱵᱟᱭ ᱠᱟᱹᱢᱤᱭ ᱛᱟᱢᱟ᱾ ᱪᱚᱞᱚ, ᱪᱚᱞᱚ, ᱫᱩᱲᱩᱵ ᱢᱮ ᱜᱟᱹᱰᱤ ᱨᱮ, ᱱᱤᱛᱚᱜ ᱫᱚᱵᱚᱱ ᱥᱮᱱ ᱞᱮᱱ ᱜᱮ᱾ ᱫᱩᱲᱩᱵ, ᱫᱩᱲᱩᱵ ᱢᱮ, ᱫᱩᱲᱩᱵ ᱢᱮ᱾ ᱢᱟ ᱥᱟᱨ, ᱥᱴᱟᱨᱴ ᱵᱤᱱ᱾ ᱥᱴᱟᱨᱴ᱾ ᱦᱳᱭ, ᱦᱳᱭ᱾ ᱮᱠᱪᱩᱭᱮᱞᱤ ᱠᱟᱛᱷᱟᱴᱟᱜ ᱦᱩᱭᱩᱜ ᱠᱟᱱᱟ, ᱦᱮᱸ᱾ ᱟᱞᱮ ᱫᱚ ᱰᱤᱭᱩᱴᱤ ᱜᱟᱹᱰᱤ ᱦᱮᱱᱟᱜ ᱛᱟᱞᱮᱭᱟ, ᱵᱩᱡᱷᱟᱹᱣ ᱥᱮ? ᱦᱮᱸ, ᱥᱟᱨ᱾ ᱚᱱᱟ ᱰᱤᱭᱩᱴᱤ ᱜᱟᱹᱰᱤ, ᱱᱚᱣᱟ ᱫᱚ ᱯᱟᱨᱥᱚᱱᱟᱞ ᱜᱟᱹᱰᱤ ᱠᱟᱱᱟ, ᱵᱩᱡᱷᱟᱹᱣ ᱥᱮ? ᱦᱳᱭ ᱥᱟᱨ, ᱟᱞᱮ ᱢᱟᱞᱮ ᱵᱟᱰᱟᱭᱟ, ᱟᱯᱮ ᱢᱟ PCR ᱥᱮ CBR ᱥᱮ ᱪᱮᱫ ᱠᱚ ᱠᱚ CBZ, CBZ extreme. CBZ ᱫᱮᱭᱟ ᱵᱟᱝᱟ, ICU ᱪᱮᱫ ᱪᱚᱝ, ᱦᱳᱭ᱾ ICU, CPR, CPR, CPR᱾ ᱡᱟᱣ ᱚᱱᱠᱟ ᱡᱟᱦᱟᱱᱟᱜ ᱜᱮ ᱢᱤᱫᱴᱟᱝ ᱦᱮᱱᱟᱜᱼᱟ, ᱵᱩᱡᱷᱟᱹᱣ ᱥᱮ? ᱚᱱᱟ ᱜᱟᱹᱰᱤ᱾ ᱫᱮᱡ ᱮᱱᱟ ᱵᱤᱱ? ᱦᱮᱸ? ᱫᱮᱡ ᱮᱱᱟ ᱵᱤᱱ ᱛᱚ? ᱦᱮᱸ, ᱦᱮᱸ᱾